ᱮᱦᱚᱵ ᱟᱠᱟᱱᱟ ᱵᱤᱦᱟᱨ ᱯᱚᱱᱚᱛ ᱨᱮᱭᱟᱜ ᱯᱚᱧᱪᱟᱭᱮᱛ ᱵᱟᱪᱷᱱᱟᱣ᱾ ᱚᱱᱟ ᱯᱚᱱᱚᱛ ᱨᱮ ᱱᱤᱭᱟᱹ ᱫᱷᱟᱣᱟᱜ ᱵᱟᱪᱷᱱᱟᱣ ᱫᱚ 11 ᱠᱷᱮᱯ ᱛᱮ ᱦᱩᱭᱩᱜ ᱠᱟᱱᱟ᱾ ᱟᱵᱚ ᱦᱚᱲ ᱦᱚᱯᱚᱱ ᱦᱚᱸ ᱟᱭᱢᱟ ᱥᱟᱸᱜᱮ ᱦᱚᱲ ᱜᱮ ᱯᱚᱧᱪᱟᱭᱮᱛ ᱵᱟᱪᱷᱱᱟᱣ ᱨᱮᱠᱚ ᱥᱮᱞᱮᱫ ᱟᱠᱟᱱᱟ᱾ ᱞᱟᱹᱭ ᱛᱚᱨᱟ ᱞᱮᱠ ᱠᱟᱱᱟ, ᱵᱤᱦᱟᱨ ᱯᱚᱱᱚᱛ ᱨᱮᱭᱟᱜ ᱯᱩᱱ ᱢᱚᱬᱮ ᱜᱚᱴᱟᱝ ᱡᱮᱞᱟ ᱨᱮ ᱢᱳᱴ 5 ᱞᱟᱠᱷ ᱞᱮᱠᱟ ᱥᱟᱱᱛᱟᱲ ᱢᱮᱱᱟᱜ ᱟᱠᱟᱫ ᱠᱚᱣᱟ, ᱢᱮᱱᱠᱷᱟᱱ ᱮᱢᱯᱤ ᱫᱚ ᱵᱟᱹᱱᱩᱜ ᱠᱚᱣᱟ, ᱢᱚᱴᱷᱮ ᱢᱤᱫᱴᱟᱝ ᱮᱢᱮᱞᱮ ᱥᱩᱢᱩᱝ ᱜᱮ᱾ ᱚᱱᱟᱛᱮ ᱡᱟᱹᱥᱛᱤ ᱠᱟᱭᱛᱮ ᱥᱟᱱᱛᱟᱲ ᱴᱚᱴᱷᱟ ᱨᱮ ᱜᱤᱨᱟᱹᱵᱟᱹᱥᱤ ᱦᱚᱲ ᱦᱚᱯᱚᱱ ᱫᱚ ᱟᱠᱚ ᱟᱛᱳ, ᱟᱠᱚ ᱯᱚᱧᱪᱟᱭᱮᱛ ᱨᱮ ᱯᱨᱚᱛᱤᱱᱤᱫᱷᱤ ᱞᱮᱠᱟᱛᱮ ᱵᱷᱳᱴ ᱦᱮᱯᱨᱟᱣ ᱨᱮᱠᱚ ᱯᱷᱮᱰ ᱟᱠᱟᱱᱟ᱾ ᱫᱟᱨᱟᱭ ᱠᱟᱱ 15 ᱱᱚᱵᱷᱮᱢᱵᱚᱨ ᱦᱤᱞᱳᱜ ᱠᱟᱴᱤᱦᱟᱨ ᱡᱮᱞᱟ ᱨᱮᱭᱟᱜ ᱢᱤᱫ ᱵᱟᱨ ᱯᱨᱚᱠᱷᱚᱸᱰ ᱨᱮ ᱟᱵᱚ ᱦᱚᱲ ᱦᱚᱯᱚᱱ ᱵᱷᱳᱴ ᱦᱮᱯᱨᱟᱣ ᱨᱮᱠᱚ ᱢᱮᱱᱟᱜ ᱟᱠᱟᱫ ᱠᱚᱣᱟ᱾ ᱪᱚᱞᱚ ᱮᱱᱠᱷᱟᱱ ᱩᱱᱠᱩ ᱴᱷᱮᱱ ᱠᱷᱚᱱ ᱜᱮᱵᱚᱱ ᱵᱟᱲᱟᱭᱟ ᱚᱠᱟ ᱡᱚᱥ ᱚᱠᱟ ᱫᱤᱥᱟᱹ ᱠᱟᱛᱮᱫ ᱯᱚᱧᱪᱟᱭᱮᱛ ᱵᱟᱪᱷᱱᱟᱣ ᱨᱮᱠᱚ ᱯᱷᱮᱰᱚᱜ ᱠᱟᱱᱟ᱾ ᱟᱞᱮᱨᱮᱱ ᱨᱤᱯᱳᱨᱴᱟᱨ ᱵᱟᱵᱞᱩ ᱢᱟᱨᱰᱤᱭᱟᱜ ᱨᱤᱯᱳᱨᱴ᱾ ᱢᱟᱲᱟᱝ ᱨᱮ ᱟᱯᱮ ᱥᱟᱱᱟᱢ ᱠᱚ ᱡᱚᱦᱟᱨ, ᱤᱧ ᱵᱟᱵᱞᱩ ᱢᱟᱨᱰᱤ᱾ ᱟᱨ ᱱᱤᱛᱚᱜ ᱱᱚᱣᱟ ᱵᱤᱦᱟᱨ ᱯᱚᱧᱪᱟᱭᱮᱛᱤ ᱪᱩᱱᱟᱣ ᱢᱟᱦᱟᱥᱚᱝᱜᱨᱟᱢ ᱨᱮ ᱟᱯᱮ ᱥᱟᱱᱟᱢ ᱫᱚᱨᱥᱚᱠ ᱠᱚ ᱤᱧ ᱛᱚᱨᱚᱯ ᱠᱷᱚᱱ ᱟᱹᱰᱤ ᱟᱹᱰᱤ ᱡᱚᱦᱟᱨ᱾ ᱟᱨ ᱱᱤᱛᱚᱜ ᱱᱚᱣᱟ ᱢᱟᱱᱦᱟᱨᱤ, ᱠᱟᱴᱤᱦᱟᱨ ᱡᱤᱞᱟᱹ ᱨᱮᱱᱟᱜ ᱢᱟᱱᱦᱟᱨᱤ ᱯᱨᱚᱠᱷᱚᱸᱰ ᱱᱤᱢᱟ ᱯᱚᱧᱪᱟᱭᱮᱛ ᱨᱮᱧ ᱥᱮᱴᱮᱨ ᱟᱠᱟᱱᱟ᱾ ᱟᱨ ᱱᱤᱛᱚᱜ ᱯᱚᱧᱪᱟᱭᱮᱛ ᱥᱚᱢᱤᱛᱤ ᱥᱚᱫᱚᱥᱥᱚ ᱯᱚᱫ ᱨᱮ ᱟᱵᱚᱨᱮᱱ ᱢᱟᱱᱚᱛᱟᱱ ᱢᱚᱱᱤᱠᱟ ᱢᱟᱨᱟᱱᱰᱤ ᱱᱚᱰᱮ ᱢᱤᱱᱟᱹᱧᱟ᱾ ᱟᱨ ᱱᱤᱛᱚᱜ ᱯᱚᱧᱪᱟᱭᱮᱛᱤ ᱥᱚᱢᱤᱛᱤ ᱯᱚᱫ ᱨᱮ ᱱᱩᱭ ᱛᱤᱸᱜᱩ ᱟᱠᱟᱱᱟ᱾ ᱟᱨ ᱱᱩᱭ ᱴᱷᱮᱱ ᱢᱤᱫ ᱵᱟᱨ ᱠᱟᱛᱷᱟᱧ ᱫᱚᱦᱚᱭᱟ ᱟᱨ ᱟᱯᱮ ᱞᱟᱹᱭ ᱟᱯᱮ ᱱᱩᱭ ᱢᱟᱫᱷᱭᱚᱢ ᱛᱮᱧ ᱟᱸᱡᱚᱢ ᱦᱚᱪᱚ ᱯᱮᱭᱟ ᱡᱮ ᱟᱹᱠᱷᱤᱨ ᱱᱚᱣᱟ ᱯᱚᱧᱪᱟᱭᱮᱛᱤ ᱥᱚᱢᱤᱛᱤ ᱯᱚᱫ ᱨᱮ ᱪᱮᱫᱟᱜ ᱛᱤᱸᱜᱩ ᱟᱠᱟᱱᱟ ᱟᱨ ᱱᱩᱭᱟᱜ ᱡᱟᱫᱤ ᱡᱟᱱᱛᱟ ᱡᱟᱫᱤ ᱱᱩᱭ ᱠᱚ ᱡᱤᱛᱟᱹᱣ ᱫᱮ ᱠᱟᱱ ᱠᱷᱟᱡ, ᱯᱨᱚᱡᱟ ᱡᱟᱫᱤ ᱱᱩᱭ ᱠᱚ ᱡᱤᱛᱟᱹᱣ ᱫᱮ ᱠᱟᱱ ᱠᱷᱟᱡ, ᱦᱤᱡᱩᱜ ᱠᱟᱱ ᱫᱤᱱ ᱨᱮ ᱪᱮᱫ ᱪᱮᱫ ᱠᱚᱭ ᱠᱟᱹᱢᱤᱭᱟ ᱢᱮᱱᱛᱮ, ᱟᱨ ᱱᱩᱭ ᱥᱮᱫ ᱠᱷᱚᱡ ᱱᱚᱣᱟ ᱠᱟᱛᱷᱟ ᱵᱚᱱ ᱟᱸᱡᱚᱢᱟ᱾ ᱛᱚ ᱡᱚᱦᱟᱨ᱾ ᱡᱚᱛᱚ ᱠᱚᱜᱮ ᱡᱚᱦᱟᱨ᱾ ᱟᱢᱟᱜ ᱩᱯᱨᱩᱢ ᱞᱟᱹᱭ ᱛᱟᱢ᱾ ᱤᱧ ᱫᱚ ᱱᱤᱢᱟᱹ ᱛᱟᱞᱟ ᱴᱚᱞᱟ ᱢᱚᱱᱤᱠᱟ ᱢᱟᱨᱟᱱᱰᱤ, ᱢᱟᱱᱤᱦᱟᱨᱤ ᱠᱟᱴᱷᱤᱭᱟᱨ ᱨᱮᱱ ᱠᱟᱹᱱᱟᱹᱧ, ᱱᱤᱢᱟᱹ ᱯᱚᱧᱪᱟᱭᱮᱛ ᱨᱮᱱ ᱢᱤᱫᱴᱮᱡ ᱢᱚᱦᱤᱞᱟ ᱠᱟᱹᱱᱟᱹᱧ᱾ ᱪᱮᱫ ᱯᱚᱫ ᱨᱮᱢ ᱛᱤᱸᱜᱩ ᱟᱠᱟᱱᱟ? ᱯᱚᱧᱪᱟᱭᱮᱛ ᱥᱚᱢᱤᱛᱤ᱾ ᱟᱨ ᱞᱟᱦᱟ ᱛᱮᱦᱚᱸᱢ ᱛᱟᱦᱮᱸ ᱠᱟᱱᱟ? ᱞᱟᱦᱟ ᱛᱮᱦᱚᱸᱧ ᱛᱟᱦᱮᱸ ᱠᱟᱱᱟ ᱟᱨ ᱱᱤᱛ ᱦᱚᱸ ᱦᱤᱱᱟᱹᱧᱟ᱾ ᱟᱞᱮᱭᱟᱜ ᱱᱚᱰᱮᱱᱟᱜ ᱢᱤᱫ ᱵᱟᱨ ᱜᱟᱞᱢᱟᱨᱟᱣ ᱢᱮᱱᱟᱜᱼᱟ ᱡᱮ ᱤᱧ ᱨᱮᱱ ᱟᱹᱫᱤᱵᱟᱹᱥᱤ ᱵᱚᱭᱦᱟ ᱠᱚᱠᱚ ᱢᱮᱱᱫᱟ ᱡᱮ ᱟᱢ ᱫᱚ ᱥᱚᱢᱤᱛᱤ ᱨᱮᱜᱮᱢ ᱛᱟᱦᱮᱸ ᱠᱟᱱᱟ ᱟᱨᱦᱚᱸ ᱱᱤᱛ ᱦᱚᱸᱢ ᱛᱟᱦᱮᱱᱟ ᱟᱨ ᱟᱵᱚᱣᱟᱜ ᱢᱤᱫᱴᱮᱡ ᱦᱚᱠ ᱵᱚᱱ ᱦᱟᱛᱟᱣᱟ ᱟᱨ ᱚᱱᱠᱟᱛᱮ ᱟᱞᱮᱭᱟᱜ ᱡᱮ ᱠᱟᱹᱢᱤ ᱦᱚᱸᱢ ᱠᱟᱹᱢᱤ ᱠᱟᱫᱟ ᱢᱚᱡᱽ ᱛᱮ ᱟᱨ ᱥᱟᱨᱮᱡ ᱟᱠᱟᱱᱟ ᱠᱟᱹᱢᱤ ᱦᱚᱸᱢ ᱠᱟᱹᱢᱤ ᱠᱟᱛᱟᱞᱮᱭᱟ, ᱡᱮ ᱤᱱᱫᱤᱨᱟ ᱟᱵᱟᱥ, ᱨᱤᱞᱤᱯ ᱠᱚ, ᱞᱮᱵᱚᱨ ᱠᱟᱨᱰ ᱠᱚ ᱟᱨ ᱮᱢᱟᱱ ᱛᱮᱭᱟᱜ ᱠᱟᱹᱢᱤ ᱡᱮ ᱥᱟᱨᱮᱡ ᱟᱠᱟᱱᱟ, ᱟᱢ ᱴᱷᱮᱡ ᱞᱮ ᱟᱥᱟᱜ ᱠᱟᱱᱟ ᱟᱨ ᱟᱞᱮᱭᱟᱜ ᱠᱟᱹᱢᱤᱢ ᱠᱟᱹᱢᱤ ᱫᱟᱲᱮᱭᱟᱜᱼᱟ ᱢᱮᱱᱛᱮ ᱤᱧ ᱠᱚ ᱱᱚᱣᱟ ᱨᱮᱠᱚ ᱛᱤᱸᱜᱩ ᱫᱟᱨᱟ ᱟᱨ ᱠᱚ ᱛᱤᱸᱜᱩ ᱫᱚᱦᱲᱟᱭᱮᱫᱤᱧ ᱠᱟᱱᱟ᱾ ᱯᱚᱧᱪᱟᱭᱮᱛ ᱨᱮ ᱟᱭᱢᱟ ᱰᱷᱮᱨ ᱯᱚᱫ ᱢᱮᱱᱟᱜᱼᱟ, ᱴᱷᱤᱠ ᱜᱮᱭᱟ? ᱟᱨ ᱢᱩᱠᱷᱤᱭᱟᱹ ᱢᱮᱱᱟᱜᱼᱟ, ᱣᱟᱨᱰ ᱢᱮᱢᱵᱟᱨ ᱢᱮᱱᱟᱜᱼᱟ, ᱥᱚᱢᱤᱛᱤ ᱢᱮᱱᱟᱜᱼᱟ, ᱟᱨᱦᱚᱸ ᱟᱭᱢᱟ ᱞᱮᱠᱟᱱᱟᱜ ᱯᱚᱫᱽ ᱢᱮᱱᱟᱜᱼᱟ᱾ ᱟᱠᱷᱤᱨ ᱟᱢ ᱥᱚᱢᱤᱛᱤ ᱯᱚᱫᱽ ᱜᱮ ᱪᱮᱫᱟᱜ ᱮᱢ ᱪᱩᱱᱟᱹᱣ ᱠᱮᱫᱟ? ᱮᱱᱛᱮᱫ ᱱᱚᱣᱟ ᱫᱚ ᱢᱚᱦᱤᱞᱟᱣᱟᱜ ᱥᱤᱴ ᱠᱟᱱᱟ, ᱚᱱᱟᱛᱮ ᱟᱢ ᱡᱟᱱᱛᱟ ᱠᱚ ᱢᱮᱱ ᱠᱮᱫᱟ, ᱟᱢ ᱫᱚ ᱢᱚᱦᱤᱞᱟ ᱠᱟᱱᱟᱭᱮᱢ, ᱢᱚᱦᱤᱞᱟ ᱨᱮᱜᱮ ᱛᱟᱦᱮᱱᱚᱜ ᱢᱮ᱾ ᱟᱨᱦᱚᱸ ᱦᱤᱡᱩᱜ ᱠᱟᱱ ᱨᱮ ᱟᱨᱦᱚᱸ ᱚᱱᱠᱟ ᱜᱮ ᱟᱹᱪᱩᱨᱚᱜᱼᱟ ᱟᱨ ᱚᱱᱠᱟ ᱜᱮᱵᱚᱱ ᱧᱮᱞ ᱤᱫᱤᱭᱟ᱾ ᱞᱟᱦᱟᱛᱮ ᱟᱢ ᱥᱚᱢᱤᱛᱤ ᱯᱚᱫᱽ ᱨᱮᱢ ᱛᱟᱦᱮᱸ ᱠᱟᱱ ᱛᱟᱵᱚᱱᱟ, ᱢᱮᱱᱠᱷᱟᱱ ᱚᱠᱟᱴᱟᱜ ᱫᱚ ᱠᱟᱹᱢᱤ ᱱᱤᱛᱚᱜ ᱟᱫᱷᱩᱨᱟ ᱢᱮᱱᱟᱜᱼᱟ ᱡᱮ ᱦᱤᱡᱩᱜ ᱠᱟᱱ ᱫᱤᱱ ᱨᱮ ᱟᱢ ᱚᱱᱟ ᱠᱚᱢ ᱠᱟᱹᱢᱤᱭᱟ? ᱪᱮᱫ ᱮᱢ ᱞᱟᱹᱭᱫᱟ? ᱨᱳᱰ ᱨᱮᱭᱟᱜ ᱠᱟᱹᱢᱤ ᱠᱚ ᱥᱟᱨᱮᱡ ᱟᱠᱟᱱᱟ, ᱚᱠᱚᱭ ᱫᱚ ᱨᱮᱥᱚᱱ ᱠᱟᱨᱰ ᱵᱟᱠᱚ ᱧᱟᱢ ᱟᱠᱟᱫᱟ, ᱤᱱᱫᱤᱨᱟ ᱟᱵᱟᱥ ᱵᱟᱠᱚ ᱧᱟᱢ ᱟᱠᱟᱫᱟ, ᱟᱨ ᱮᱢᱟᱱ ᱛᱮᱭᱟᱜ ᱟᱨ ᱠᱚ ᱟᱨᱦᱚᱸ ᱦᱮᱱᱟᱜ ᱟᱠᱟᱫ, ᱚᱱᱟ ᱠᱚ ᱠᱟᱹᱢᱤ ᱥᱟᱨᱮᱡ ᱟᱠᱟᱱᱟ᱾ ᱪᱮᱫᱟᱜ ᱢᱩᱠᱷᱤᱭᱟᱹ ᱠᱚᱫᱚ ᱡᱚᱛᱚ ᱵᱟᱠᱚ ᱠᱟᱹᱢᱤ ᱫᱟᱲᱮᱭᱟᱜ ᱠᱟᱱᱟ᱾ ᱟᱨ ᱚᱱᱟ ᱠᱚ ᱥᱟᱨᱮᱡ ᱠᱟᱹᱢᱤ ᱨᱮ ᱤᱧ ᱨᱮ ᱟᱹᱫᱤᱵᱟᱹᱥᱤ ᱵᱚᱭᱦᱟ ᱠᱚ ᱟᱥᱨᱟᱣ ᱟᱠᱟᱱᱟ ᱡᱮ ᱟᱢᱮᱢ ᱠᱟᱹᱢᱤ ᱫᱟᱲᱮᱭᱟᱜᱼᱟ ᱢᱮᱱᱛᱮ᱾ ᱚᱱᱟᱛᱮ ᱤᱧ ᱚᱱᱟ ᱨᱮᱠᱚ ᱛᱤᱸᱜᱩ ᱫᱚᱦᱲᱟᱭᱮᱫᱤᱧ ᱠᱟᱱᱟ᱾ ᱟᱨ ᱤᱧᱟᱹᱜ ᱪᱩᱱᱟᱹᱣ ᱪᱤᱱᱦᱟᱹ ᱫᱚ ᱱᱟᱹᱠᱤᱡ ᱪᱷᱟᱯ ᱠᱟᱱᱟ, 4 ᱱᱚᱢᱵᱚᱨ ᱨᱮ ᱢᱮᱱᱟᱜᱼᱟ᱾ ᱟᱨ ᱤᱧ ᱟᱯᱮ ᱴᱷᱮᱡ ᱠᱷᱚᱡ ᱡᱚᱛᱚ ᱠᱚᱴᱷᱮᱡ ᱤᱧ ᱟᱥᱟᱜ ᱠᱟᱱᱟ ᱡᱮ ᱱᱚᱣᱟ ᱱᱟᱹᱠᱤᱡ ᱪᱷᱟᱯ ᱨᱮ 4 ᱱᱚᱢᱵᱚᱨ ᱨᱮ ᱵᱚᱴᱚᱱ ᱫᱟᱵᱟᱣ ᱠᱟᱛᱮ ᱤᱧ ᱯᱮ ᱵᱷᱟᱹᱨᱤ ᱥᱮ ᱵᱷᱟᱹᱨᱤ ᱢᱚᱛ ᱛᱮᱯᱮ ᱡᱤᱛᱟᱹᱣ ᱤᱧᱟᱹ, ᱤᱧᱟᱹᱜ ᱟᱥᱟ ᱦᱮᱱᱟᱜ ᱛᱤᱧᱟᱹ᱾ ᱱᱤᱭᱟᱹ ᱜᱮ ᱨᱚᱲ ᱠᱟᱛᱮ ᱤᱧ ᱢᱩᱪᱟᱹᱫ ᱮᱫ ᱠᱟᱱᱟ᱾ ᱡᱚᱛᱚ ᱠᱚᱜᱮ ᱡᱚᱦᱟᱨ᱾ ᱡᱚᱦᱟᱨ, ᱡᱚᱦᱟᱨ᱾ ᱱᱤᱭᱟᱹ ᱫᱚᱢ ᱡᱮᱞᱟ ᱯᱚᱨᱤᱥᱚᱫ ᱨᱮᱱ ᱛᱤᱸᱜᱩ ᱟᱠᱟᱱ ᱛᱟᱵᱚᱱᱟ ᱡᱚᱱᱛᱟ ᱠᱚ ᱞᱟᱹᱜᱤᱫ ᱫᱚ ᱢᱤᱫᱴᱮᱡ ᱢᱚᱡᱽ ᱚᱠᱚᱡ ᱟᱵᱚᱣᱟᱜ ᱥᱣᱟᱥᱛᱷ, ᱢᱚᱛᱞᱚᱵ ᱟᱵᱚ ᱴᱷᱮᱡ ᱦᱚᱥᱯᱤᱴᱟᱞ ᱦᱩᱭᱩᱜᱚᱜ, ᱨᱟᱱ ᱨᱮᱦᱮᱫ ᱠᱚᱠᱚ ᱧᱟᱢ, ᱨᱮᱸᱜᱮᱡ ᱚᱨᱮᱡ ᱠᱚ ᱦᱚᱲ, ᱰᱚᱠᱴᱚᱨ ᱢᱚᱡᱽ ᱛᱮᱠᱚ ᱫᱩᱲᱩᱵᱚᱜᱼᱟ ᱟᱨ ᱩᱱᱠᱩ ᱠᱚ ᱨᱟᱱ ᱠᱚ᱾ ᱟᱨ ᱫᱚᱥᱟᱨᱟᱜ ᱫᱚ ᱠᱟᱱ ᱛᱟᱵᱚᱱᱟ ᱟᱵᱚᱣᱟᱜ ᱥᱤᱠᱪᱷᱟ, ᱚᱠᱟ ᱫᱚ ᱚᱞᱚᱜ ᱯᱟᱲᱦᱟᱜ ᱠᱟᱛᱮ ᱜᱤᱫᱽᱨᱟᱹ ᱠᱚᱠᱚ ᱞᱟᱦᱟᱜ ᱛᱟᱵᱚᱱᱟ᱾ ᱟᱨ ᱪᱮᱫ ᱞᱮᱠᱟ ᱢᱮᱫ ᱢᱟᱨᱥᱟᱞᱟᱱ ᱡᱩᱫᱤ ᱵᱟᱵᱚᱱ ᱦᱩᱭ ᱞᱮᱱᱠᱷᱟᱡ, ᱧᱩᱛ ᱨᱮᱵᱚᱱ ᱛᱟᱦᱮᱱᱚᱜ ᱠᱟᱱᱟ, ᱢᱮᱱᱠᱷᱟᱱ ᱢᱮᱫ ᱢᱟᱨᱥᱟᱞ ᱦᱩᱭ ᱞᱮᱱᱠᱷᱟᱡ ᱜᱤᱫᱽᱨᱟᱹ ᱠᱚ ᱦᱤᱡᱩᱜ ᱠᱟᱱ ᱥᱚᱢᱚᱭ ᱨᱮ ᱢᱤᱫᱴᱮᱡ ᱢᱚᱡᱽ ᱥᱚᱢᱟᱡᱽ ᱨᱮᱱᱟᱜ ᱠᱚ ᱥᱛᱷᱟᱯᱱᱟᱭ ᱛᱟᱵᱚᱱᱟ᱾ ᱟᱨ ᱱᱤᱛᱚᱜ ᱚᱠᱟ ᱡᱮᱴᱟ ᱵᱷᱨᱚᱢᱚᱱ ᱫᱟ ᱟᱛᱳ ᱟᱛᱳ ᱧᱮᱞ ᱫᱟ, ᱪᱮᱫ ᱪᱮᱫ ᱠᱚ ᱮᱭᱥᱟ ᱠᱟᱹᱢᱤ ᱢᱮᱱᱟᱜᱼᱟ ᱱᱤᱛᱚᱜ ᱡᱮ ᱦᱤᱡᱩᱜ ᱠᱟᱱ ᱫᱤᱱ ᱨᱮ ᱡᱩᱫᱤ ᱟᱢ ᱡᱟᱱᱛᱟ ᱠᱚ ᱡᱤᱛᱟᱹᱣ ᱞᱮᱢ ᱠᱷᱟᱡ, ᱛᱚ ᱪᱮᱫ ᱪᱮᱫ ᱠᱚᱢ ᱠᱟᱹᱢᱤᱭᱟ ᱢᱮᱱᱛᱮ? ᱦᱤᱡᱩᱜ ᱠᱟᱱ ᱥᱚᱢᱚᱭ ᱨᱮ ᱤᱧᱟᱹᱜ ᱫᱚ ᱢᱤᱫᱴᱮᱡ ᱠᱩᱠᱢᱩ ᱢᱮᱱᱟᱜᱼᱟ, ᱡᱚᱛᱚ ᱯᱚᱧᱪᱟᱭᱮᱛ ᱨᱮ ᱢᱤᱫᱴᱮᱡ ᱯᱚᱧᱪᱟᱭᱮᱛ ᱠᱞᱤᱱᱤᱠ ᱛᱟᱦᱮᱱᱚᱜ ᱛᱟᱵᱚᱱ, ᱚᱠᱟᱨᱮ ᱢᱤᱫᱴᱮᱡ ᱰᱚᱠᱴᱚᱨ ᱮ ᱫᱩᱲᱩᱵᱚᱜᱼᱟ ᱟᱨ ᱚᱸᱰᱮᱱ ᱠᱚ ᱨᱩᱣᱟᱹ ᱦᱟᱹᱥᱩ ᱠᱚ ᱡᱚ ᱨᱮᱸᱜᱮᱡ ᱚᱨᱮᱡ ᱦᱚᱲ ᱢᱮᱱᱟᱜ ᱠᱚᱣᱟ, ᱩᱱᱠᱩ ᱢᱤᱫᱴᱮᱡ ᱢᱚᱡᱽ ᱛᱮ ᱩᱱᱠᱩᱣᱟᱜ ᱮᱞᱟᱡᱽ ᱦᱩᱭᱩᱜᱚᱜᱼᱟ᱾ ᱟᱜᱟᱨ ᱦᱚᱲᱢᱚ ᱞᱮᱠᱟᱛᱮ ᱱᱟᱯᱟᱭ ᱟᱨ ᱢᱚᱡᱽ ᱵᱚᱱ ᱛᱟᱦᱮᱸ ᱞᱮᱱ ᱠᱷᱟᱡ, ᱚᱞᱚᱜ ᱯᱟᱲᱦᱟᱣ ᱞᱮᱠᱟᱛᱮ ᱵᱩᱫᱷ ᱟᱨ ᱟᱹᱠᱤᱞ ᱵᱚᱱ ᱛᱟᱦᱮᱸ ᱞᱮᱱ ᱠᱷᱟᱡ, ᱪᱮᱫ ᱞᱮᱠᱟ ᱵᱟᱹᱠᱤ ᱥᱚᱢᱟᱡᱽ ᱨᱮᱱ ᱦᱚᱲ ᱠᱚ ᱞᱟᱦᱟᱣ ᱠᱟᱱᱟ, ᱚᱱᱠᱟ ᱜᱮ ᱟᱵᱚ ᱦᱚᱸ ᱞᱟᱦᱟ ᱨᱮᱱᱟᱜ ᱢᱤᱫᱴᱮᱡ ᱢᱚᱠᱟ ᱵᱚᱱ ᱧᱟᱢᱟ᱾ ᱥᱤᱠᱪᱷᱟ ᱵᱟᱵᱚᱫ ᱨᱮ ᱪᱮᱫ ᱞᱮᱠᱟᱢ ᱧᱮᱞ ᱮᱫᱟ ᱥᱤᱠᱪᱷᱟ ᱱᱚᱣᱟ ᱵᱮᱵᱚᱥᱛᱷᱟ? ᱥᱤᱠᱪᱷᱟ ᱱᱤᱛᱤ ᱟᱜᱟᱨ ᱱᱤᱛ ᱵᱚᱱ ᱧᱮᱞ ᱠᱷᱟᱡ ᱛᱚ ᱥᱚᱨᱠᱟᱨᱟᱜ ᱱᱤᱛᱤ ᱠᱟᱱᱟ ᱵᱚᱞᱮ ᱜᱤᱫᱽᱨᱟᱹ ᱠᱚ ᱟᱞᱚᱯᱮ ᱨᱩᱦᱮᱫ ᱠᱚᱣᱟ, ᱟᱞᱚᱯᱮ ᱫᱟᱞ ᱠᱚᱣᱟ, ᱡᱚᱢ ᱧᱩ ᱮᱢᱟᱣ ᱠᱚ ᱯᱮ, ᱥᱚᱢᱚᱭ ᱥᱚᱢᱚᱭ ᱨᱮ ᱠᱤᱪᱨᱤᱡ ᱠᱚᱦᱚᱸ ᱮᱢᱟᱣᱟᱠᱚ ᱯᱮ᱾ ᱢᱮᱱᱠᱷᱟᱱ ᱡᱩᱫᱤ ᱚᱱᱠᱟ ᱰᱷᱤᱞᱟᱹ ᱥᱤᱞᱤ ᱛᱟᱦᱮᱱᱚᱜ ᱠᱷᱟᱡ ᱫᱚ ᱜᱤᱫᱽᱨᱟᱹ ᱡᱚᱵ ᱛᱚᱠ ᱜᱟᱹᱞᱛᱤ ᱡᱚᱠᱷᱮᱡ ᱥᱟᱹᱡᱟᱹᱭ ᱵᱟᱠᱚ ᱧᱟᱢ ᱞᱮᱠᱷᱟᱡ ᱫᱚ ᱵᱟᱠᱚ ᱯᱟᱲᱦᱟᱜ ᱠᱟᱱᱟ᱾ ᱚᱱᱟᱛᱮ ᱥᱤᱠᱪᱷᱟ ᱱᱤᱛᱤ ᱨᱮ ᱟᱹᱰᱤ ᱠᱩᱨᱩᱢᱩᱴᱩ ᱢᱮᱱᱟᱜᱼᱟ ᱦᱩᱫᱤᱥ ᱟᱨ ᱜᱩᱱᱟᱹᱱ ᱨᱮ᱾ ᱟᱨ ᱚᱱᱟ ᱠᱮ ᱛᱟᱦᱟᱛ ᱢᱤᱫᱴᱮᱡ ᱡᱟᱭᱜᱟ ᱡᱟᱭᱜᱟ ᱨᱮ ᱴᱤᱭᱩᱥᱚᱱ ᱥᱮᱱᱴᱟᱨ ᱵᱚᱱ ᱠᱷᱩᱞᱟᱹᱣ ᱦᱚᱪᱚ ᱟᱠᱟᱫ ᱠᱚᱣᱟ᱾ ᱢᱤᱫᱴᱮᱡ ᱟᱯᱱᱟᱨᱟᱜ ᱦᱚᱸ ᱥᱠᱩᱞ ᱢᱮᱱᱟᱜ ᱛᱟᱵᱚᱱᱟ, ᱚᱠᱟ ᱫᱚ ᱜᱩᱰ ᱥᱮᱯᱷᱟᱨᱰ ᱱᱮᱥᱱᱟᱞ ᱮᱠᱟᱰᱮᱢᱤ ᱧᱩᱛᱩᱢ ᱛᱮ ᱱᱟᱨᱟᱭᱚᱱᱯᱩᱨ ᱯᱚᱧᱪᱟᱭᱮᱛ ᱨᱮ ᱦᱳᱥᱴᱮᱞ ᱦᱚᱸ ᱢᱮᱱᱟᱜᱼᱟ, ᱚᱠᱟᱨᱮ ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ ᱟᱨ ᱚᱱᱟ ᱫᱚ ᱤᱝᱞᱤᱥ ᱢᱤᱰᱤᱭᱟᱢ ᱥᱠᱩᱞ ᱠᱟᱱ ᱛᱟᱵᱚᱱᱟ᱾ ᱡᱩᱫᱤ ᱡᱟᱱᱛᱟ ᱟᱢ ᱠᱚ ᱡᱤᱛᱟᱹᱣ ᱞᱮᱢ ᱠᱷᱟᱡ, ᱦᱮᱸ, ᱛᱚ ᱯᱨᱟᱛᱷᱚᱢᱤᱠᱛᱟ ᱛᱚᱨ ᱨᱮ ᱚᱠᱟ ᱠᱚᱢ ᱠᱟᱹᱢᱤ, ᱪᱮᱫ ᱠᱚᱢ ᱠᱟᱹᱢᱤᱭᱟ? ᱯᱨᱟᱛᱷᱚᱢᱤᱠᱛᱟ ᱛᱚᱨ ᱨᱮᱫᱚ ᱵᱟᱨᱭᱟ ᱜᱤᱧ ᱢᱮᱱ ᱠᱟᱫᱟ᱾ ᱢᱤᱫᱴᱮᱡ ᱫᱚ ᱦᱩᱭᱱᱟ ᱟᱵᱚᱣᱟᱜ ᱦᱮᱞᱛᱷ, ᱚᱠᱟ ᱫᱚᱵᱚᱱ ᱢᱮᱱᱫᱟ ᱟᱵᱚ ᱨᱩᱣᱟᱹ ᱦᱟᱹᱥᱩ ᱨᱮ ᱡᱮᱢᱚᱱ ᱢᱚᱡᱽ ᱛᱮ ᱨᱟᱱ ᱨᱮᱦᱮᱫ ᱵᱚᱱ ᱧᱟᱢ ᱫᱟᱲᱮᱭᱟᱜ, ᱚᱠᱟ ᱫᱚ ᱥᱚᱨᱠᱟᱨᱟᱜ ᱭᱳᱡᱽᱱᱟ ᱠᱟᱱᱟ, ᱥᱚᱨᱠᱟᱨᱟᱜ ᱢᱤᱫᱴᱮᱡ ᱟᱵᱚ ᱞᱟᱹᱜᱤᱫ ᱛᱮ ᱢᱤᱫᱴᱮᱡ ᱠᱟᱞᱭᱟᱱᱠᱟᱨᱤ ᱭᱳᱡᱽᱱᱟ ᱥᱚᱨᱠᱟᱨᱮ ᱮᱢ ᱟᱠᱟᱱᱟ ᱡᱮ ᱨᱮᱸᱜᱮᱡ ᱚᱨᱮᱡ ᱦᱚᱲ ᱦᱚᱸ ᱵᱮ ᱯᱚᱭᱥᱟ ᱛᱮ ᱨᱟᱱ ᱠᱚ ᱧᱟᱢᱟ, ᱢᱚᱡᱽ ᱰᱚᱠᱴᱚᱨ ᱩᱱᱠᱩ ᱠᱚ ᱧᱮᱞ ᱠᱚᱣᱟ, ᱱᱟᱨᱥ ᱠᱚᱦᱚᱸ ᱢᱮᱱᱟᱜ ᱠᱚᱣᱟ, ᱚᱱᱟ ᱥᱩᱵᱤᱫᱷᱟ ᱡᱮᱢᱚᱱ ᱟᱵᱚᱨᱮᱱ ᱡᱟᱱᱛᱟ ᱦᱟᱹᱵᱤᱡ ᱛᱮ ᱥᱮᱴᱮᱨᱚᱜ ᱢᱟ᱾ ᱫᱚᱥᱟᱨᱟᱜ ᱫᱚ ᱦᱩᱭᱩᱜᱚᱜ ᱠᱟᱱ ᱛᱟᱵᱚᱱᱟ ᱟᱵᱚᱣᱟᱜ ᱚᱞᱚᱜ ᱯᱟᱲᱦᱟᱜ, ᱢᱚᱡᱽ ᱥᱠᱩᱞ ᱡᱟᱭᱜᱟ ᱡᱟᱭᱜᱟ ᱨᱮ ᱛᱟᱦᱮᱱᱚᱜ ᱛᱟᱵᱚᱱ, ᱢᱚᱡᱽ ᱠᱳᱪᱤᱝ ᱥᱮᱱᱴᱟᱨ ᱛᱟᱦᱮᱱᱚᱜ ᱛᱟᱵᱚᱱ, ᱡᱮᱢᱚᱱ ᱦᱟᱭ ᱥᱠᱩᱞ ᱟᱨ ᱤᱱᱴᱟᱨ ᱨᱮᱱ ᱜᱤᱫᱽᱨᱟᱹ ᱦᱚᱸᱵᱚᱱ ᱥᱟᱯᱲᱟᱣ ᱠᱚ ᱨᱮ ᱦᱤᱡᱩᱜ ᱠᱟᱱ ᱥᱚᱢᱚᱭ ᱨᱮ IAS, PCS ᱟᱨ ᱡᱚ ᱞᱟᱹᱴᱩ ᱚᱫᱷᱤᱠᱟᱨᱤ ᱠᱚ ᱵᱮᱱᱟᱜ ᱠᱟᱱᱟ, ᱚᱱᱟ ᱞᱟᱹᱜᱤᱫ ᱛᱮᱦᱚᱸ ᱟᱵᱚᱨᱮᱱ ᱜᱤᱫᱽᱨᱟᱹ ᱵᱚᱱ ᱟᱹᱭᱩᱨ ᱫᱟᱲᱮᱭᱟᱠᱚ᱾ ᱚᱠᱥᱚᱨ ᱱᱚᱣᱟ ᱥᱚᱢᱚᱭ ᱨᱮ ᱟᱭᱢᱟ ᱟᱨᱦᱚᱸ ᱡᱮᱞᱟ ᱯᱚᱨᱤᱥᱚᱫ ᱠᱚ ᱛᱤᱸᱜᱩ ᱟᱠᱟᱱᱟ, ᱟᱨ ᱫᱤᱠᱩ ᱠᱚ ᱛᱤᱸᱜᱩ ᱟᱠᱟᱱᱟ, ᱟᱨ ᱦᱚᱲ ᱢᱩᱫᱽ ᱨᱮᱦᱚᱸ ᱠᱚ ᱛᱤᱸᱜᱩ ᱟᱠᱟᱱᱟ᱾ ᱦᱮᱸ, ᱟᱨ ᱱᱚᱣᱟ ᱠᱚ ᱫᱤᱱ ᱨᱮ ᱟᱠᱥᱟᱨ ᱟᱵᱚᱨᱮᱱ ᱦᱚᱲ ᱡᱚ ᱢᱮᱱᱟᱜ ᱠᱚ, ᱟᱠᱥᱟᱨ ᱦᱟᱺᱰᱤ ᱯᱟᱹᱣᱨᱟᱹ ᱛᱮᱠᱚ ᱵᱩᱞᱟᱹᱜ ᱠᱟᱱᱟ, ᱟᱨ ᱩᱱᱠᱩ ᱚᱱᱟ ᱟᱠᱚᱣᱟᱜ ᱦᱚᱠ ᱟᱨ ᱚᱫᱷᱤᱠᱟᱨ ᱡᱚ ᱢᱮᱱᱟᱜ ᱛᱟᱠᱚ, ᱚᱱᱟ ᱦᱚᱠ ᱚᱫᱷᱤᱠᱟᱨ ᱵᱟᱝ ᱵᱩᱡᱷᱟᱹᱣ ᱠᱟᱛᱮ ᱯᱟᱹᱣᱨᱟᱹ ᱦᱟᱺᱰᱤ ᱨᱮᱠᱚ ᱟᱹᱠᱷᱨᱤᱧᱚᱜ ᱠᱟᱱ ᱛᱟᱵᱚᱱᱟ᱾ ᱱᱚᱣᱟ ᱵᱟᱵᱚᱫ ᱛᱮ ᱪᱮᱫ ᱮᱢ ᱨᱚᱲᱮᱫ ᱛᱟᱵᱚᱱᱟ? ᱱᱚᱣᱟ ᱵᱟᱵᱚᱫ ᱫᱚ ᱱᱤᱭᱟᱹ ᱜᱤᱧ ᱢᱮᱱᱟ, ᱤᱱᱟᱹᱜ ᱫᱤᱱ ᱠᱷᱚᱱ ᱫᱟᱠᱟ ᱩᱛᱩ ᱵᱚᱱ ᱡᱚᱢ ᱮᱫᱟ, ᱱᱮᱛᱟ ᱵᱷᱚᱨᱥᱟ ᱫᱚ ᱵᱟᱵᱚᱱ ᱡᱚᱢ ᱧᱩ ᱟᱠᱟᱫᱼᱟ᱾ ᱦᱟᱺᱰᱤ ᱯᱟᱹᱣᱨᱟᱹ ᱦᱚᱸᱵᱚᱱ ᱧᱩᱭᱮᱫ ᱠᱟᱱ ᱛᱟᱦᱮᱱᱟ, ᱢᱮᱱᱠᱷᱟᱱ ᱱᱮᱛᱟ ᱵᱷᱚᱨᱥᱟ ᱫᱚ ᱵᱟᱝ᱾ ᱡᱩᱫᱤ ᱱᱚᱣᱟ ᱪᱩᱱᱟᱣ ᱠᱮ ᱫᱚᱨᱟᱱ ᱟᱵᱚ ᱛᱷᱚᱲᱟ ᱜᱟᱱ ᱟᱵᱚᱣᱟᱜ ᱦᱚᱲᱢᱚ ᱥᱮ ᱟᱵᱚᱣᱟᱜ ᱵᱩᱫ ᱟᱹᱠᱤᱞ ᱛᱷᱚᱲᱟ ᱵᱟᱧᱪᱟᱣ ᱵᱚᱱ ᱫᱚᱦᱚ ᱞᱮᱠᱷᱟᱱ, ᱯᱟᱥᱮᱡ ᱢᱤᱫᱴᱮᱡ ᱢᱚᱡᱽ ᱱᱮᱛᱟ ᱚᱠᱚᱭ ᱫᱚ ᱟᱵᱚᱭ ᱟᱹᱭᱩᱨ ᱫᱟᱲᱮᱭᱟᱵᱚᱱ, ᱚᱱᱟ ᱪᱩᱱᱟᱹᱣ ᱨᱮᱱᱟᱜ ᱢᱤᱫᱴᱮᱡ ᱟᱹᱰᱤ ᱢᱚᱡᱽ ᱢᱚᱠᱟ ᱵᱚᱱ ᱧᱟᱢ ᱟᱠᱟᱫᱼᱟ᱾ ᱦᱟᱺᱰᱤ ᱯᱟᱹᱣᱨᱟᱹ ᱛᱮᱫᱚ ᱵᱟᱵᱚᱱ ᱵᱩᱞᱟᱹᱜ ᱢᱟ, ᱟᱨ ᱡᱟᱦᱟᱸᱭᱟᱜ ᱞᱟᱞᱚᱪ ᱛᱮᱦᱚᱸ ᱵᱟᱵᱚᱱ ᱪᱟᱞᱟᱜ ᱢᱟ, ᱪᱩᱸᱠᱤ ᱡᱚᱛᱚ ᱠᱷᱚᱡ ᱟᱹᱰᱤ ᱜᱟᱭᱟ ᱜᱩᱡᱽᱨᱟ ᱥᱚᱢᱟᱡᱽ ᱟᱵᱚ ᱥᱟᱱᱛᱟᱞ ᱥᱚᱢᱟᱡᱽ ᱜᱮ ᱥᱟᱨᱮᱡ ᱟᱠᱟᱱ ᱛᱟᱵᱚᱱᱟ᱾ ᱡᱚᱛᱚ ᱡᱟᱹᱛ ᱞᱮᱠᱟ ᱠᱚ ᱞᱟᱦᱟ ᱪᱟᱵᱟᱭᱮᱱᱟ᱾ ᱚᱱᱟ ᱞᱟᱹᱜᱤᱫ ᱛᱮ ᱵᱟᱵᱚᱱ ᱵᱩᱞᱟᱹᱣ ᱦᱚᱪᱚᱜ ᱢᱟ, ᱟᱨ ᱟᱵᱚᱨᱮᱱ ᱡᱚ ᱢᱚᱡᱽ ᱱᱮᱛᱟ ᱢᱮᱱᱟᱜ ᱠᱚᱣᱟ, ᱩᱱᱠᱩ ᱵᱚᱱ ᱪᱩᱱᱟᱹᱣ ᱨᱟᱠᱟᱵ ᱠᱚᱢᱟ᱾ ᱟᱨ ᱱᱤᱛᱚᱜ ᱟᱯᱮ ᱥᱟᱢᱟᱝ ᱨᱮ ᱛᱤᱸᱜᱩ ᱟᱠᱟᱱᱟ ᱚᱞᱚᱜ ᱛᱮ, ᱯᱟᱲᱦᱟᱜ ᱛᱮ, ᱵᱩᱫ ᱛᱮ, ᱟᱹᱠᱤᱞ ᱛᱮ, ᱡᱚᱛᱚᱣᱟᱜ ᱛᱮᱜᱮ, ᱥᱤᱠᱪᱷᱟ ᱛᱮ ᱟᱨ ᱥᱣᱟᱥᱛᱷ ᱛᱮ, ᱡᱚᱛᱚᱣᱟᱜ ᱨᱮ ᱜᱚᱲᱚ ᱞᱟᱹᱜᱤᱫ ᱛᱮᱧ ᱥᱟᱯᱲᱟᱣ ᱟᱠᱟᱱ ᱛᱟᱵᱚᱱᱟ᱾ ᱚᱱᱟᱛᱮ ᱡᱚᱛᱚ ᱦᱚᱲ ᱴᱷᱮᱱ ᱱᱤᱭᱟᱹ ᱜᱮ ᱱᱮᱦᱚᱨ ᱵᱤᱱᱛᱤ ᱢᱮᱱᱟᱜ ᱛᱤᱧᱟᱹ ᱡᱮ ᱠᱩᱠᱟᱹᱨ ᱪᱷᱟᱯᱟ ᱵᱚᱱ ᱫᱤᱥᱟᱹ ᱫᱚᱦᱚᱭ ᱢᱟ ᱟᱨ ᱡᱷᱟᱨᱟᱢ ᱡᱷᱟᱨ ᱵᱷᱳᱴ ᱮᱢ ᱠᱟᱛᱮ ᱱᱤᱭᱟᱹ ᱫᱷᱚᱢ ᱟᱵᱚᱣᱟᱜ ᱡᱚ ᱦᱚᱠ ᱟᱨ ᱚᱫᱷᱤᱠᱟᱨ ᱠᱟᱱᱟ, ᱚᱱᱟ ᱵᱚᱱ ᱟᱵᱚᱣᱟᱜ ᱛᱤ ᱨᱮᱵᱚᱱ ᱟᱹᱜᱩ ᱨᱩᱣᱟᱹᱲ ᱢᱟ, ᱟᱵᱚᱣᱟᱜ ᱦᱟᱥᱟ ᱟᱨ ᱟᱵᱚᱣᱟᱜ ᱵᱷᱟᱥᱟ ᱵᱚᱱ ᱵᱟᱧᱪᱟᱣ ᱨᱩᱣᱟᱹᱲ ᱢᱟ᱾ ᱛᱚ ᱱᱤᱛ ᱵᱚᱱ ᱧᱮᱞᱮᱫ ᱛᱟᱦᱮᱸᱜᱼᱟ, ᱢᱟᱨᱟᱝ ᱦᱟᱸᱥᱫᱟᱣᱟᱜ ᱟᱲᱟᱝ ᱛᱮᱵᱚᱱ ᱟᱸᱡᱚᱢ ᱠᱮᱫᱟ ᱡᱮ ᱪᱮᱫ ᱠᱚ ᱦᱤᱡᱩᱜ ᱠᱟᱱ ᱫᱤᱱ ᱨᱮᱭ ᱠᱟᱹᱢᱤᱭᱟ ᱢᱮᱱᱛᱮ᱾ ᱢᱟᱨᱮ ᱢᱩᱠᱷᱤᱭᱟᱹᱧ ᱛᱟᱦᱮᱸ ᱠᱟᱱᱟ ᱞᱟᱦᱟᱛᱮ, ᱤᱱᱟᱹ ᱯᱤᱪᱷᱞᱟ ᱵᱚᱨᱥ ᱠᱷᱚᱡ 12 ᱠᱷᱚᱡ 16 ᱦᱟᱹᱵᱤᱡ᱾ ᱟᱫᱚ ᱤᱱᱟᱹᱨᱮ ᱠᱩᱪ ᱠᱟᱹᱢᱤ ᱦᱩᱭ ᱞᱮᱱᱟ, ᱤᱱᱟᱹ ᱠᱟᱛᱮ ᱚᱱᱟ ᱠᱟᱹᱢᱤ ᱵᱟᱝ ᱯᱩᱨᱟᱹᱣ ᱞᱮᱱᱟ᱾ ᱛᱚ ᱯᱷᱤᱨ ᱫᱚᱥᱨᱟ ᱵᱟᱨ ᱤᱧ ᱦᱟᱨᱟᱣ ᱱᱟᱹᱧ, ᱛᱚ ᱮᱴᱟᱜ ᱢᱩᱠᱷᱤᱭᱟᱹ ᱠᱚ ᱡᱤᱛᱟᱹᱣ ᱮᱱᱟ᱾ ᱛᱚ ᱩᱱᱠᱩ ᱟᱹᱰᱤ ᱛᱮᱫ ᱠᱚᱢ ᱠᱚ ᱠᱟᱹᱢᱤ ᱠᱮᱫᱟ᱾ ᱟᱵᱚ ᱟᱨ ᱥᱟᱱᱛᱟᱞ ᱦᱚᱯᱚᱱ ᱛᱟᱞᱟᱨᱮ ᱟᱹᱰᱤ ᱛᱮᱫ ᱟᱨᱦᱚᱸ ᱠᱚᱢ, ᱟᱠᱚ ᱫᱤᱠᱩ ᱫᱤᱠᱩ ᱠᱚ ᱠᱚᱭᱚᱜ ᱵᱟᱲᱟᱣᱱᱟ, ᱵᱮᱸᱜᱮᱫ ᱵᱟᱲᱟᱣᱱᱟ ᱠᱚ, ᱚᱱᱛᱮ ᱜᱮ ᱵᱤᱠᱟᱥ ᱫᱚᱭ ᱠᱟᱹᱢᱤ ᱠᱮᱫᱟ᱾ ᱟᱫᱚ ᱚᱱᱟᱛᱮ ᱱᱤᱭᱟᱹ ᱫᱚ ᱡᱚᱛᱚ ᱡᱚᱱᱛᱟ ᱡᱚᱱᱟᱨᱫᱚᱱ ᱠᱚ ᱠᱩᱨᱩᱢᱩᱴᱩ ᱠᱮᱫᱟ᱾ ᱵᱚᱞᱮ ᱠᱚ ᱢᱮᱱ ᱠᱮᱫᱟ, ᱵᱚᱞᱮ, "ᱵᱟᱝ, ᱟᱢ ᱜᱮᱢ ᱫᱟᱲᱮ ᱛᱟᱵᱚᱱᱟ ᱟᱵᱚ ᱥᱟᱱᱛᱟᱲ ᱞᱟᱹᱜᱤᱫ ᱛᱮ, ᱟᱢ ᱜᱮ ᱛᱤᱸᱜᱩᱜ ᱛᱟᱵᱚᱱ ᱢᱮ, ᱟᱢ ᱜᱮ ᱞᱮ ᱡᱤᱛᱟᱹᱣ ᱢᱮᱭᱟ᱾" ᱟᱫᱚ ᱚᱱᱟ ᱤᱭᱟᱹᱛᱮ ᱤᱧ ᱦᱚᱸ ᱠᱩᱨᱩᱢᱩᱴᱩᱧ, ᱢᱚᱱᱮ ᱠᱚᱧ ᱩᱨᱤᱡ ᱠᱤᱫᱟᱹᱧ, ᱢᱮᱱᱫᱟᱹᱧ, "ᱵᱟᱝ, ᱥᱟᱹᱨᱤ ᱠᱟᱛᱷᱟ ᱠᱚ ᱢᱮᱱᱫᱟ ᱟᱨ ᱵᱤᱥᱣᱟᱹᱥ ᱢᱮᱱᱟᱜ ᱛᱟᱠᱚᱣᱟ ᱤᱧ ᱴᱷᱮᱡ, ᱟᱫᱚ ᱠᱟᱹᱢᱤᱭᱟᱹᱧ ᱟᱨ ᱢᱚᱡᱽ ᱛᱮᱜᱮᱧ ᱠᱟᱹᱢᱤᱭᱟ᱾" ᱚᱱᱟ ᱤᱭᱟᱹ ᱛᱮᱜᱮ ᱤᱧ ᱦᱚᱸᱧ ᱩᱨᱤᱡ ᱜᱮᱭᱟ᱾ ᱯᱟᱥᱮᱡ ᱱᱤᱭᱟᱹ ᱫᱚᱢ ᱫᱚ ᱱᱩᱠᱩᱣᱟᱜ ᱠᱩᱨᱩᱢᱩᱴᱩ ᱛᱮ ᱯᱟᱥᱮᱡ ᱤᱧᱟᱹᱜ ᱥᱚᱯᱷᱚᱞ ᱦᱩᱭ ᱞᱮᱱᱠᱷᱟᱡ, ᱤᱧᱟᱹᱜ ᱦᱩᱫᱤᱥ ᱦᱚᱸ ᱢᱮᱱᱟᱜ ᱛᱤᱧᱟᱹ, ᱵᱟᱝ ᱵᱚᱞᱮ ᱠᱟᱹᱢᱤ ᱛᱟᱠᱚ ᱜᱤᱭᱟᱹᱧ ᱟᱨ ᱠᱷᱩᱵ ᱢᱚᱡᱽ ᱜᱤᱧ ᱠᱟᱹᱢᱤᱭᱟ᱾ ᱟᱨ ᱡᱟᱱᱛᱟ ᱛᱟᱞᱟ ᱨᱮᱜᱤᱧ ᱛᱟᱦᱮᱱᱟ, ᱡᱟᱱᱛᱟ ᱥᱟᱞᱦᱟ ᱫᱚᱨᱟ, ᱡᱟᱱᱛᱟᱧ ᱠᱩᱥᱤ ᱦᱚᱪᱚ ᱠᱚᱣᱟ, ᱱᱚᱣᱟ ᱤᱧᱟᱹᱜ ᱦᱩᱫᱤᱥ ᱢᱮᱱᱟᱜ ᱛᱤᱧᱟᱹ ᱱᱤᱛ ᱦᱟᱹᱵᱤᱡ᱾ ᱥᱟᱨ, ᱱᱚᱣᱟ ᱢᱤᱫᱴᱮᱡ ᱢᱟᱱᱤᱦᱟᱨᱤ ᱡᱚ ᱱᱚᱣᱟ ᱪᱷᱮᱛᱨᱚ ᱠᱟᱱᱟ, ᱟᱠᱥᱟᱨ ᱵᱚᱞᱮ ᱟᱹᱰᱤ ᱤᱱᱴᱟᱨ ᱮᱨᱤᱭᱟ ᱠᱟᱱᱟ, ᱟᱨ ᱥᱟᱶᱛᱮ ᱟᱹᱫᱤᱵᱟᱹᱥᱤ ᱵᱟᱦᱩᱞ ᱪᱷᱮᱛᱨᱚ ᱠᱟᱱᱟ᱾ ᱵᱤᱥᱮᱥ ᱟᱵᱚ ᱦᱚᱲ ᱟᱹᱫᱤᱵᱟᱹᱥᱤ ᱠᱚ ᱛᱟᱦᱮᱱ ᱠᱟᱱᱟ, ᱥᱟᱱᱛᱟᱞ ᱠᱚ ᱛᱟᱦᱮᱱ ᱠᱟᱱᱟ, ᱟᱨ ᱥᱟᱶᱛᱮ ᱵᱤᱥᱮᱥ ᱧᱮᱞ ᱠᱟᱱᱟ ᱵᱚᱞᱮ ᱟᱵᱚ ᱜᱮ ᱦᱚᱲ ᱟᱠᱥᱟᱨ ᱡᱟᱫᱟ ᱵᱚᱱ ᱮᱲᱮ ᱦᱚᱪᱚᱜ ᱠᱟᱱᱟ᱾ ᱦᱮᱸ, ᱟᱨ ᱚᱱᱠᱟ ᱞᱮᱠᱟᱛᱮ ᱡᱚ ᱥᱚᱨᱠᱟᱨ ᱫᱣᱟᱨᱟ ᱚᱠᱟ ᱞᱟᱵᱷ ᱧᱟᱢᱚᱜ ᱠᱟᱱᱟ, ᱟᱵᱚ ᱦᱚᱲ ᱴᱷᱮᱱ ᱟᱹᱰᱤ ᱠᱚᱢ ᱢᱟᱛᱨᱟ ᱨᱮᱜᱮ ᱥᱮᱴᱮᱨᱚᱜ ᱠᱟᱱᱟ᱾ ᱱᱚᱣᱟ ᱵᱟᱨᱮᱛᱮ ᱪᱮᱫ ᱮᱢ ᱢᱮᱱᱮᱫ ᱛᱟᱵᱚᱱᱟ? ᱱᱚᱣᱟ ᱵᱟᱨᱮᱛᱮ, ᱱᱚᱣᱟ ᱨᱮᱱᱟᱜ ᱠᱚᱢᱡᱩᱨᱤ ᱫᱚ ᱟᱵᱚ ᱦᱚᱲ ᱥᱟᱱᱛᱟᱞ ᱥᱚᱢᱟᱡᱽ ᱨᱮᱜᱮ ᱢᱮᱱᱟᱜᱼᱟ᱾ ᱫᱤᱠᱩ ᱫᱚ ᱠᱷᱟᱥ ᱠᱟᱛᱮ ᱩᱱᱠᱩ ᱫᱚ ᱟᱠᱚ ᱥᱮᱫ ᱠᱚ ᱚᱨᱚᱜ ᱠᱟᱱᱟ᱾ ᱮᱥᱮ ᱟᱹᱫᱤᱵᱟᱹᱥᱤ ᱢᱟ ᱟᱭᱢᱟ ᱠᱤᱥᱤᱢ ᱠᱚ ᱦᱮᱱᱟᱜ ᱵᱚᱱᱟ᱾ ᱟᱵᱚ ᱮᱠᱮᱱ ᱦᱚᱲ ᱢᱚᱛᱚ ᱵᱚᱱ ᱵᱟᱝ ᱠᱟᱱᱟ, ᱱᱚᱣᱟ ᱨᱮ ST ᱨᱮ ᱟᱭᱢᱟ ᱰᱷᱮᱨ ᱵᱚᱱ ᱦᱤᱡᱩᱜ ᱠᱟᱱᱟ᱾ ᱛᱚ ᱩᱱᱠᱩ ST ᱫᱚᱠᱚ ᱯᱷᱟᱨᱣᱟᱨᱰ ᱞᱟᱭᱤᱱ ᱨᱮᱠᱚ ᱛᱟᱦᱮᱱ ᱠᱟᱱᱟ, ᱩᱱᱠᱩ ᱫᱚ ᱯᱷᱟᱨᱣᱟᱨᱰᱟᱜ ᱠᱟᱛᱷᱟ ᱨᱮᱠᱚ ᱛᱟᱦᱮᱱ ᱠᱟᱱᱟ᱾ ᱩᱱᱠᱩ ᱫᱚ ᱪᱮᱛᱟᱱ ᱠᱩᱥᱤ ᱨᱮᱱ ᱦᱚᱲ ᱠᱟᱱᱟ ᱠᱚ, ᱟᱵᱚ ᱫᱚ ᱟᱹᱰᱤ ᱞᱟᱛᱟᱨ ᱠᱩᱥᱤ ᱨᱮᱱ ᱦᱚᱲ ᱠᱟᱱᱟ ᱵᱚᱱ᱾ ᱚᱱᱟ ᱠᱟᱛᱷᱟ ᱫᱚ ᱟᱫᱷᱟ ᱛᱟᱞᱟ ᱠᱷᱚᱡ ᱜᱮ ᱨᱩᱣᱟᱹᱲᱚᱜ ᱠᱟᱱᱟ, ᱚᱱᱟ ᱫᱚ ᱚᱱᱟ ᱟᱵᱚ ᱦᱟᱹᱵᱤᱡ ᱵᱟᱝ ᱥᱮᱴᱮᱨᱚᱜ ᱠᱟᱱᱟ᱾ ᱠᱟᱞᱭᱟᱱ ᱚᱯᱷᱤᱥ ᱪᱮᱫ ᱠᱟᱱᱟ, ᱠᱟᱞᱭᱟᱱ ᱚᱯᱷᱤᱥ ᱛᱮᱦᱮᱧ ᱦᱟᱹᱵᱤᱡ ᱵᱟᱵᱚᱱ ᱵᱩᱡᱷᱟᱹᱣ ᱠᱟᱜᱼᱟ᱾ ᱡᱮᱥᱮ ᱢᱟᱰᱟ ᱵᱤᱵᱷᱟᱜᱽ ᱵᱟᱜᱮᱨᱟ ᱡᱚ ᱢᱮᱱᱟᱜᱼᱟ, ᱠᱟᱞᱭᱟᱱ ᱵᱤᱵᱷᱟᱜᱽ ᱠᱷᱚᱡ ᱡᱚ ᱧᱟᱢᱚᱜ ᱠᱟᱱᱟ, ᱪᱮᱫ ᱛᱮ ᱠᱤᱪᱷᱩ ᱵᱟᱜᱮᱨᱟ ᱞᱟᱵᱷ ᱡᱚ ᱧᱟᱢᱚᱜ ᱠᱟᱱᱟ, ᱥᱮ ᱡᱟᱦᱟᱱᱟᱜ ᱥᱚᱨᱠᱟᱨᱤ ᱫᱣᱟᱨᱟ ᱡᱚ ᱞᱟᱵᱷ ᱧᱟᱢᱚᱜ ᱠᱟᱱᱟ, ᱡᱟᱦᱟᱱᱟᱜ ᱠᱳᱭ ᱵᱷᱤ ᱠᱟᱞᱭᱟᱱ ᱵᱤᱵᱷᱟᱜᱽ ᱠᱷᱚᱡ ᱫᱚ ᱟᱵᱚᱣᱟᱜ ᱫᱚ ᱢᱮᱛᱟᱜᱼᱟ ᱥᱚᱨᱠᱟᱨᱤ ᱭᱳᱡᱚᱱᱟ ᱛᱚᱦᱚᱛ ᱚᱱᱟ ᱫᱚ ᱵᱚᱞᱮ ᱯᱷᱨᱤ ᱛᱮ ᱧᱟᱢᱚᱜ ᱠᱟᱱᱟ᱾ ᱚᱱᱟ ᱠᱚᱫᱚ ᱟᱵᱚ ᱦᱟᱹᱵᱤᱡ ᱫᱚ ᱵᱟᱝ ᱥᱮᱴᱮᱨᱚᱜ ᱠᱟᱱᱟ, ᱚᱱᱟ ᱫᱚ ᱠᱷᱟᱨᱣᱟᱨ ᱥᱮᱫ ᱨᱮᱜᱮ ᱪᱟᱵᱟᱜ ᱠᱟᱱᱟ᱾ ᱩᱱᱠᱩ ᱡᱚ ᱟᱵᱚᱨᱮᱱ ᱩᱱᱠᱩ ᱡᱚ ᱢᱮᱱᱟᱜ ᱠᱚ, ᱩᱱᱠᱩ ᱮᱴᱟᱜ ᱮᱴᱟᱜ ᱡᱟᱹᱛ, ᱠᱷᱮᱨᱣᱟᱲ ᱡᱚ ᱚᱠᱟ ᱟᱹᱫᱤᱵᱟᱹᱥᱤ ᱠᱚ ᱠᱟᱦᱞᱟᱜ ᱠᱟᱱᱟ ᱠᱚ, ᱦᱟᱝ? ᱦᱳᱭ, ᱮᱸᱰᱮ ᱜᱮ ᱪᱟᱵᱟᱜ ᱠᱟᱱᱟ᱾ ᱦᱮᱸ᱾ ᱟᱨ ᱩᱥᱠᱮ ᱥᱟᱛ, ᱦᱳᱭ, ᱟᱫᱚ ᱚᱱᱟ ᱤᱭᱟᱹᱛᱮ ᱟᱵᱚ ᱥᱟᱱᱛᱟᱲ ᱵᱚᱱ ᱛᱟᱦᱮᱱ ᱠᱟᱱ ᱠᱷᱟᱡ ᱟᱯᱱᱟᱨ ᱦᱚᱲᱛᱮ, ᱛᱚ ᱟᱵᱚ ᱫᱚ, ᱥᱮ ᱤᱧᱟᱹᱜ ᱦᱩᱫᱤᱥ ᱦᱚᱸ ᱠᱟᱱᱟ ᱵᱚᱞᱮ, ᱤᱧ ᱛᱟᱦᱮᱱ ᱠᱟᱱ ᱠᱷᱟᱡ ᱫᱚ ᱠᱟᱞᱭᱟᱱ ᱦᱟᱹᱵᱤᱡ ᱫᱚ ᱤᱧ ᱫᱚ ᱚᱸᱰᱮ ᱠᱚᱱᱴᱮᱠᱴ ᱤᱧ ᱫᱚᱦᱚᱭᱮᱫᱟ, ᱟᱨ ᱚᱸᱰᱮ ᱠᱟᱛᱷᱟᱧ ᱦᱟᱛᱟᱣ ᱮᱫᱟ, ᱟᱨ ᱚᱱᱟ ᱥᱟᱱᱛᱟᱲ ᱦᱟᱹᱵᱤᱡ ᱤᱧ ᱟᱹᱜᱩᱭᱮᱫᱟ᱾ ᱤᱧ ᱛᱟᱦᱮᱸ ᱠᱟᱱ ᱡᱚᱠᱷᱟᱡ ᱨᱮ, ᱯᱤᱪᱷᱞᱟ ᱵᱚᱨᱥᱚ ᱨᱮ ᱤᱧ ᱛᱟᱦᱮᱸ ᱠᱟᱱᱟ, ᱛᱚ ᱚᱱᱟ ᱚᱠᱛᱮ ᱫᱚ ᱠᱩᱪ ᱢᱟᱰᱟ ᱫᱚᱧ ᱟᱹᱜᱩ ᱞᱮᱫ ᱜᱮᱭᱟ, ᱵᱟᱝ ᱫᱚ ᱵᱟᱝ, ᱟᱹᱜᱩ ᱞᱤᱫᱟᱹᱧ᱾ ᱟᱨ ᱱᱤᱛ ᱦᱚᱸ ᱧᱟᱢᱚᱜ ᱠᱟᱱ ᱜᱮᱭᱟ ᱯᱟᱥᱮᱡ, ᱠᱩᱪ ᱵᱟᱝ ᱠᱩᱪ ᱡᱟᱹᱨᱩᱲ ᱧᱟᱢᱚᱜ ᱠᱟᱱᱟ᱾ ᱥᱩᱣᱟᱹᱨ ᱯᱟᱞᱚᱱ ᱢᱮᱱᱟᱜᱼᱟ, ᱢᱟᱹᱪᱷᱨᱤ ᱯᱟᱞᱚᱱ ᱠᱚ, ᱚᱱᱟ ᱢᱚᱛᱥᱚ ᱵᱤᱵᱷᱟᱜᱽ ᱠᱷᱚᱡ ᱚᱱᱟ ᱠᱚ ᱧᱟᱢᱚᱜ ᱠᱟᱱ ᱜᱮᱭᱟ᱾ ᱢᱮᱱᱠᱷᱟᱡ ᱛᱮᱦᱮᱧ ᱚᱱᱟ ᱠᱟᱛᱷᱟ ᱟᱵᱚ ᱦᱟᱹᱵᱤᱡ ᱵᱟᱝ ᱦᱩᱭᱩᱜ ᱠᱟᱱᱟ᱾ ᱦᱮᱸ, ᱟᱫᱚ ᱚᱱᱟ ᱠᱚᱦᱚᱸ ᱤᱧ ᱟᱹᱰᱤ ᱠᱩᱨᱩᱢᱩᱴᱩ ᱨᱤᱧ ᱫᱚᱦᱚᱭᱟ, ᱚᱱᱟ ᱦᱩᱭᱩᱜ ᱛᱟᱵᱚᱱ ᱜᱮᱭᱟ᱾ ᱟᱨ ᱢᱤᱫᱴᱮᱡ ᱥᱟᱣᱟᱞ ᱥᱟᱨ, ᱱᱤᱭᱟᱹ ᱠᱚ ᱫᱤᱱ ᱨᱮ ᱢᱟᱱᱮ ᱱᱚᱣᱟ ᱟᱠᱥᱟᱨ ᱱᱚᱣᱟ ᱧᱮᱞ ᱠᱟᱱᱟ ᱵᱚᱞᱮ, ᱡᱚ ᱮᱴᱟᱜ ᱡᱟᱹᱛ ᱡᱚ ᱠᱚ ᱦᱤᱡᱩᱜ ᱠᱟᱱᱟ, ᱥᱮ ᱟᱨᱦᱚᱸ ᱠᱚ ᱢᱩᱠᱷᱤᱭᱟᱹ ᱠᱚ ᱛᱤᱸᱜᱩ ᱟᱠᱟᱱᱟ, ᱥᱮ ᱱᱚᱣᱟ ᱪᱩᱱᱟᱣ ᱯᱚᱨᱮ ᱱᱚᱣᱟ ᱵᱷᱤᱛᱨᱤ ᱨᱮ ᱠᱷᱮᱞᱟ ᱵᱮᱞᱟ ᱟᱹᱰᱤ ᱟᱸᱴ ᱦᱩᱭᱩᱜ ᱠᱟᱱᱟ᱾ ᱡᱮᱭᱥᱮ ᱟᱵᱚ ᱦᱚᱲ ᱵᱤᱥᱮᱥ ᱠᱟᱨᱛᱮ ᱦᱟᱺᱰᱤ ᱯᱟᱹᱣᱨᱟᱹ ᱨᱮᱠᱚ ᱟᱹᱠᱷᱨᱤᱧᱚᱜ ᱠᱟᱱ ᱛᱟᱵᱚᱱᱟ, ᱱᱚᱣᱟ ᱵᱟᱵᱚᱫ ᱛᱮ ᱪᱮᱫ ᱮᱢ ᱢᱮᱱᱮᱫ ᱛᱟᱵᱚᱱᱟ? ᱱᱚᱣᱟ ᱫᱚ ᱤᱧ ᱦᱚᱸ ᱩᱱᱟᱹᱜ ᱢᱚᱡᱽ ᱫᱚ ᱵᱟᱹᱧ ᱢᱮᱛᱟᱣᱟᱜ ᱠᱟᱱᱟ, ᱢᱮᱱᱠᱷᱟᱡ ᱦᱟᱺᱰᱤ ᱵᱟᱵᱚᱫ ᱛᱮ, ᱦᱟᱺᱰᱤ ᱯᱟᱹᱣᱨᱟᱹ ᱧᱩ ᱦᱚᱲ ᱢᱟ ᱠᱟᱱ ᱵᱚᱱ, ᱤᱧᱟᱹᱜ ᱦᱩᱫᱤᱥ ᱫᱚᱭ ᱢᱮᱱᱫᱟ, ᱟᱵᱚ ᱫᱚ ᱮᱱᱛᱮᱫ ᱦᱟᱺᱰᱤ ᱯᱟᱹᱣᱨᱟᱹ ᱧᱩ ᱦᱚᱲ ᱠᱟᱱᱟ ᱵᱚᱱ᱾ ᱟᱪᱪᱷᱟ, ᱟᱵᱚ ᱦᱟᱺᱰᱤ ᱯᱟᱹᱣᱨᱟᱹ ᱫᱚ ᱟᱵᱚ ᱥᱚᱢᱟᱡᱽ ᱛᱟᱞᱟ ᱨᱮᱵᱚᱱ ᱧᱩᱭᱮᱫ ᱠᱟᱱᱟ, ᱯᱚᱨᱚᱵᱽ ᱯᱚᱨᱵᱟᱥ ᱠᱚᱨᱮ ᱦᱟᱺᱰᱤ ᱯᱟᱹᱣᱨᱟᱹ ᱵᱚᱱ ᱪᱚᱰᱚᱨ ᱵᱟᱲᱟᱭᱮᱫ ᱠᱟᱱᱛᱮ, ᱥᱮ ᱮᱱᱛᱮᱫ ᱚᱠᱚᱭ ᱫᱚ ᱟᱫᱚᱛ ᱵᱮᱱᱟᱣ ᱠᱟᱱᱛᱮ ᱟᱹᱰᱤ ᱫᱤᱱ ᱠᱷᱚᱱ ᱵᱚᱱ ᱧᱩ ᱤᱫᱤ ᱠᱟᱫᱟ᱾ ᱟᱪᱪᱷᱟ, ᱛᱷᱚᱲᱟ ᱛᱷᱩᱲᱤ ᱧᱩ ᱵᱟᱲᱟᱜ ᱠᱟᱱ ᱠᱷᱟᱡ ᱫᱚ ᱚᱱᱟ ᱫᱚ ᱴᱷᱤᱠ ᱜᱮᱭᱟ, ᱢᱮᱱᱠᱷᱟᱡ ᱟᱹᱠᱷᱨᱤᱧᱚᱜ ᱦᱟᱹᱵᱤᱡ ᱫᱚ ᱚᱱᱟ ᱫᱚ ᱵᱟᱵᱚᱱ ᱠᱟᱹᱢᱤᱭᱟ᱾ ᱱᱚᱣᱟ ᱥᱚᱢᱟᱡᱽ ᱛᱟᱞᱟᱨᱮ ᱟᱵᱚ ᱫᱤᱠᱩ ᱠᱚ ᱯᱚᱞᱚᱥᱤ ᱵᱚᱱᱟ, ᱡᱚ ᱠᱤ ᱤᱧ ᱧᱩ ᱦᱚᱪᱚ ᱠᱮᱫ ᱢᱮᱭᱟᱭ ᱢᱤᱫ ᱜᱤᱞᱟᱹᱥ ᱵᱟᱨ ᱜᱤᱞᱟᱹᱥ, ᱟᱨ ᱫᱤᱠᱩᱣᱟᱜ ᱠᱟᱛᱷᱟ ᱨᱮᱢ ᱪᱟᱞᱟᱣᱱᱟ, ᱛᱚ ᱱᱚᱣᱟᱴᱟᱜ ᱠᱟᱹᱢᱤ ᱵᱟᱝ ᱦᱩᱭᱩᱜᱼᱟ᱾ ᱟᱨ ᱩᱱᱤᱭᱟᱜ ᱦᱟᱺᱰᱤ ᱯᱟᱹᱣᱨᱟᱹ ᱧᱩ ᱠᱟᱛᱮ ᱟᱢ ᱚᱲᱟᱜ ᱨᱮ ᱜᱤᱫᱟᱹᱨ ᱯᱤᱫᱟᱹᱨ ᱥᱚᱸᱜᱮ ᱥᱮ ᱟᱯᱱᱟᱨ ᱯᱚᱨᱤᱵᱟᱨ ᱥᱚᱸᱜᱮᱢ ᱡᱷᱟᱜᱽᱲᱟᱜᱼᱟ, ᱟᱨ ᱥᱮ ᱥᱚᱢᱟᱡᱽ ᱛᱟᱞᱟᱨᱮ ᱟᱢ ᱵᱚᱞᱮ ᱠᱩᱪ ᱵᱤᱨᱳᱫᱷ ᱥᱚᱵᱫᱮᱢ ᱞᱟᱜᱟᱣᱟ, ᱛᱚ ᱱᱚᱣᱟ ᱫᱚ ᱜᱟᱹᱞᱛᱤ ᱜᱮᱭᱟ᱾ ᱟᱨ ᱦᱟᱺᱰᱤ ᱯᱟᱹᱣᱨᱟᱹ ᱧᱩ ᱠᱟᱛᱮ ᱵᱚᱞᱮ ᱛᱟᱞᱟ ᱠᱩᱞᱦᱤ ᱠᱚᱨᱮ ᱟᱨ ᱥᱮ ᱡᱟᱦᱟᱸ ᱠᱚᱨᱮᱢ ᱫᱟᱬᱟ ᱵᱟᱲᱟᱭ, ᱱᱚᱣᱟ ᱟᱵᱚ ᱥᱟᱱᱛᱟᱲ ᱥᱚᱢᱟᱡᱽ ᱨᱮᱱᱟᱜ ᱤᱡᱽᱡᱚᱛ ᱯᱨᱚᱛᱤᱥᱴᱷᱟ ᱵᱟᱝ ᱛᱟᱦᱮᱱᱚᱜ ᱠᱟᱱᱟ᱾ ᱟᱪᱪᱷᱟ ᱟᱪᱪᱷᱟ ᱚᱞᱚᱜ ᱯᱟᱲᱦᱟᱜ ᱦᱚᱲ ᱦᱚᱸ ᱱᱚᱝᱠᱟ ᱜᱟᱹᱞᱛᱤ ᱠᱚ ᱠᱟᱹᱢᱤᱭᱮᱫᱟ, ᱢᱮᱱᱠᱷᱟᱱ ᱚᱱᱠᱟ ᱵᱟᱝ ᱡᱟᱹᱨᱩᱲ ᱠᱟᱱᱟ᱾ ᱡᱮ ᱢᱩᱠᱛᱟ ᱡᱮ ᱢᱮᱱᱟᱜᱼᱟ, ᱱᱚᱣᱟ ᱟᱵᱚ ᱥᱟᱱᱛᱟᱲ ᱥᱚᱢᱟᱡᱽ ᱨᱮ ᱯᱟᱹᱣᱨᱟᱹ ᱠᱷᱟᱱ ᱛᱮᱜᱮ ᱢᱮᱱᱟᱜᱼᱟ, ᱟᱨ ᱵᱟᱝᱠᱷᱟᱱ ᱫᱚ ᱵᱟᱝ ᱦᱩᱭ ᱠᱚᱜᱼᱟ ᱱᱚᱣᱟ ᱵᱟᱹᱲᱤᱡ ᱠᱟᱛᱷᱟ ᱫᱚ᱾ ᱡᱟᱦᱟᱸᱭ ᱜᱮᱵᱚᱱ ᱧᱮᱞ ᱠᱚᱣᱟ ᱧᱩ ᱠᱟᱛᱮ ᱜᱮᱠᱚ ᱵᱟᱹᱲᱤᱡᱟ, ᱵᱮ ᱧᱩ ᱛᱮᱫᱚ ᱰᱷᱮᱨ ᱫᱚ ᱵᱟᱠᱚ ᱵᱟᱹᱲᱤᱡᱟ᱾ ᱟᱫᱚ ᱤᱧᱟᱹᱜ ᱢᱮᱱ ᱠᱟᱱᱟ, ᱵᱚᱞᱮ ᱦᱟᱺᱰᱤ ᱯᱟᱹᱣᱨᱟᱹ ᱵᱚᱱ ᱧᱩᱭᱟ, ᱢᱮᱱᱠᱷᱟᱱ ᱵᱟᱵᱚᱱ ᱧᱩ ᱦᱚᱪᱚᱣᱟᱜᱼᱟ᱾ ᱧᱩᱭᱟᱵᱚᱱ, ᱢᱮᱱᱠᱷᱟᱱ ᱵᱟᱵᱚᱱ ᱧᱩ ᱦᱚᱪᱚᱣᱟᱜᱼᱟ᱾ ᱟᱨ ᱡᱟᱦᱟᱸᱭᱟᱜ ᱠᱟᱛᱷᱟ ᱨᱮ ᱵᱟᱵᱚᱱ ᱪᱟᱞᱟᱜᱼᱟ᱾ ᱡᱟᱦᱟᱸᱭ ᱫᱤᱠᱩ ᱯᱩᱥᱤᱭᱟᱜ ᱠᱟᱛᱷᱟ ᱨᱮ ᱵᱟᱵᱚᱱ ᱪᱟᱞᱟᱜᱼᱟ᱾ ᱦᱮᱸ, ᱪᱟᱞᱟᱜ ᱟᱵᱚᱱ᱾ ᱡᱩᱫᱤ ᱥᱟᱹᱨᱤ ᱠᱟᱛᱷᱟ ᱠᱟᱱ ᱜᱮᱭᱟ, ᱩᱱᱠᱩ ᱟᱢᱟᱜ ᱞᱟᱭᱤᱱ ᱛᱮ ᱤᱫᱤᱭᱮᱫ ᱢᱮᱭᱟ, ᱥᱟᱹᱨᱤ ᱠᱟᱛᱷᱟ ᱜᱮ, ᱥᱟᱹᱨᱤ ᱥᱟᱞᱦᱟ ᱜᱮ᱾ ᱠᱟᱥᱤᱱᱟ ᱴᱩᱰᱩ, ᱟᱨ ᱱᱩᱭ ᱫᱚ ᱥᱚᱨᱯᱚᱧᱪ ᱯᱚᱫᱽ ᱨᱮ ᱵᱷᱟᱣᱤ ᱯᱨᱚᱛᱭᱟᱥᱤ ᱨᱩᱯ ᱨᱮ ᱛᱤᱸᱜᱩ ᱟᱠᱟᱱᱟ᱾ ᱟᱨ ᱱᱚᱣᱟ ᱯᱚᱧᱪᱟᱭᱮᱛ ᱠᱷᱚᱱ ᱢᱤᱫᱴᱮᱡ ᱥᱚᱨᱯᱚᱧᱪ ᱯᱚᱫᱽ ᱨᱮ ᱪᱩᱱᱟᱣ ᱞᱟᱹᱲᱦᱟᱹᱭ ᱠᱟᱱᱟ᱾ ᱟᱨ ᱩᱱᱤ ᱴᱷᱮᱱ ᱱᱤᱛᱚᱜ ᱤᱧ, ᱩᱱᱤ ᱢᱟᱫᱽᱫᱷᱚᱢ ᱛᱮ ᱟᱯᱮᱧ ᱟᱸᱡᱚᱢ ᱟᱯᱮᱭᱟ ᱡᱮ ᱦᱤᱡᱩᱜ ᱠᱟᱱ ᱫᱤᱱ ᱡᱩᱫᱤ ᱱᱩᱭ ᱡᱟᱱᱛᱟ ᱠᱚ ᱪᱩᱱᱟᱣᱮ ᱠᱷᱟᱡ, ᱛᱚ ᱪᱮᱫ ᱪᱮᱫ ᱠᱚᱭ ᱠᱟᱹᱢᱤᱭᱟ, ᱱᱩᱭᱟᱜ ᱠᱟᱨᱭᱚᱠᱟᱞ ᱪᱮᱫ ᱞᱮᱠᱟ ᱛᱟᱦᱮᱱᱟ᱾ ᱛᱚ ᱡᱚᱦᱟᱨ ᱢᱮᱰᱟᱢ᱾ ᱡᱚᱦᱟᱨ ᱜᱮ᱾ ᱟᱢᱟᱜ ᱩᱯᱨᱩᱢ ᱫᱚ? ᱤᱧᱟᱹᱜ ᱧᱩᱛᱩᱢ ᱫᱚ ᱠᱨᱤᱥᱴᱤᱱᱟ ᱴᱩᱰᱩ᱾ ᱭᱟᱨ ᱩᱛᱨᱤ ᱠᱟᱴᱟ ᱠᱳᱥ ᱯᱚᱧᱪᱟᱭᱮᱛ ᱠᱷᱚᱱ ᱥᱚᱨᱯᱚᱧᱪ ᱯᱚᱫᱽ ᱨᱮᱧ ᱛᱤᱸᱜᱩ ᱟᱠᱟᱱᱟ᱾ ᱟᱢ ᱥᱚᱨᱯᱚᱧᱪ, ᱟᱭᱢᱟ ᱱᱚᱣᱟ ᱪᱩᱱᱟᱣ ᱨᱮ ᱟᱭᱢᱟ ᱰᱷᱮᱨ ᱯᱚᱫᱽ ᱢᱮᱱᱟᱜᱼᱟ, ᱥᱚᱨᱯᱚᱧᱪ ᱯᱚᱫᱽ ᱜᱮ ᱪᱮᱫᱟᱜ ᱮᱢ ᱪᱩᱱᱟᱣ ᱠᱮᱫᱟ? ᱟᱨ ᱤᱧ ᱫᱚ ᱥᱚᱨᱯᱚᱧᱪ ᱯᱚᱫᱽ ᱱᱚᱣᱟ ᱤᱭᱟᱹᱛᱮᱧ ᱪᱩᱱᱟᱹᱣ ᱠᱮᱫᱟ, ᱪᱮᱫᱟᱜ ᱡᱮ ᱟᱞᱮ ᱱᱚᱣᱟ ᱯᱚᱧᱪᱟᱭᱮᱛ ᱨᱮᱫᱚ ᱟᱹᱰᱤ ᱛᱮᱫ ᱜᱮ ᱤᱭᱟᱹ ᱪᱮᱫ ᱠᱚ ᱢᱮᱛᱟᱜ ᱠᱟᱱᱟ, ᱞᱟᱛᱟᱨ ᱜᱮᱭᱟ᱾ ᱟᱞᱮ ᱫᱚ ᱮᱱᱟᱱ ᱠᱷᱚᱡ ᱜᱮ ᱱᱚᱣᱟ ᱥᱚᱨᱯᱚᱧᱪ ᱯᱚᱫᱽ ᱨᱮ ᱵᱚᱞᱮ ᱡᱚ ᱵᱟᱹᱲᱤᱡ ᱟᱨ ᱢᱚᱡᱽ, ᱚᱱᱟ ᱫᱚ ᱱᱤᱛ ᱦᱟᱹᱵᱤᱡ ᱛᱮ ᱵᱟᱠᱚ ᱪᱩᱱᱟᱹᱣ ᱟᱠᱟᱫ ᱞᱮᱭᱟ᱾ ᱡᱟᱭᱜᱟ ᱡᱩᱢᱤ ᱛᱮ ᱟᱨ ᱥᱮ ᱮᱢᱟᱱ ᱛᱮᱭᱟᱜ ᱛᱮ, ᱡᱚᱛᱚᱣᱟᱜ ᱛᱮᱜᱮ ᱠᱚ ᱛᱟᱭᱚᱢ ᱟᱠᱟᱫ ᱞᱮᱭᱟ ᱫᱤᱠᱩ ᱡᱚᱱᱚᱢ ᱫᱚ᱾ ᱢᱚᱛᱞᱚᱵ ᱠᱤ ᱱᱚᱣᱟ ᱞᱟᱦᱟ ᱨᱮᱫᱚ ᱫᱤᱠᱩ ᱠᱚ ᱦᱤᱡᱩᱜ ᱠᱟᱱ ᱛᱟᱦᱮᱸ ᱱᱚᱣᱟ ᱯᱚᱫᱽ ᱨᱮ, ᱦᱟᱝ? ᱦᱳᱭ, ᱱᱚᱣᱟ ᱯᱚᱫᱽ ᱨᱮ ᱫᱤᱠᱩ ᱠᱚ ᱞᱟᱹᱲᱦᱟᱹᱭ ᱠᱟᱱ ᱛᱟᱦᱮᱸᱜᱼᱟ᱾ ᱞᱮᱠᱤᱱ ᱦᱚᱲᱟᱜ ᱠᱳᱭ ᱠᱟᱹᱦᱤ ᱠᱟᱛᱷᱟ ᱵᱟᱝ ᱪᱟᱞᱟᱜ ᱠᱟᱱᱟ᱾ ᱚᱠᱚᱭ ᱦᱚᱸ ᱵᱟᱠᱚ ᱢᱟᱱᱟᱣ ᱵᱟᱛᱟᱣᱟᱜ ᱛᱟᱞᱮᱭᱟ ᱱᱤᱭᱟᱹ ᱠᱟᱛᱷᱟ ᱫᱚ᱾ ᱟᱪᱪᱷᱟ᱾ ᱟᱨ ᱛᱮᱦᱮᱧ ᱚᱱᱟ ᱤᱭᱟᱹᱛᱮ ᱚᱱᱟ ᱠᱚ ᱧᱮᱞ ᱠᱟᱛᱮ ᱜᱮ ᱛᱮᱦᱮᱧ ᱟᱹᱞᱤᱧᱟᱜ ᱱᱚᱣᱟ ᱥᱚᱨᱯᱚᱧᱪ ᱯᱚᱫᱽ ᱨᱮ ᱛᱤᱸᱜᱩᱱ ᱞᱟᱹᱜᱤᱫ ᱟᱹᱰᱤ ᱢᱚᱡᱽ ᱚᱯᱥᱚᱨ ᱞᱤᱧ ᱧᱟᱢ ᱟᱠᱟᱫᱟ᱾ ᱟᱨ ᱱᱚᱣᱟ ᱯᱚᱫᱽ ᱨᱮ ᱟᱜᱟᱨ ᱤᱧ ᱡᱤᱛᱟᱹᱣ ᱞᱮᱱ ᱠᱷᱟᱡ ᱫᱚ ᱤᱧ ᱱᱚᱣᱟ ᱯᱚᱧᱪᱟᱭᱮᱛ ᱨᱮ ᱚᱠᱟ ᱚᱱᱭᱟᱭ ᱛᱟᱦᱮᱸ ᱠᱟᱱ, ᱚᱱᱟ ᱚᱱᱭᱟᱭ ᱫᱚ ᱛᱮᱦᱮᱧ ᱱᱮᱭᱟᱭ ᱨᱮᱧ ᱵᱚᱫᱚᱞ ᱪᱩᱠᱟᱹᱣᱟ᱾ ᱟᱪᱪᱷᱟ᱾ ᱛᱚ ᱡᱟᱱᱛᱟ ᱠᱚ ᱛᱟᱞᱟᱨᱮ ᱟᱨᱦᱚᱸ ᱡᱟᱦᱟᱱᱟᱜ ᱢᱩᱫᱽᱫᱟ, ᱪᱮᱫ ᱪᱮᱫ ᱢᱩᱫᱽᱫᱟ ᱠᱚ ᱥᱟᱞᱟᱜ ᱮᱢ ᱪᱟᱞᱟᱜ ᱠᱟᱱᱟ? ᱱᱚᱣᱟ ᱠᱚ ᱥᱮᱞᱮᱫ ᱛᱮ ᱟᱨᱦᱚᱸᱧ ᱢᱮᱱᱮᱫ ᱠᱟᱱᱟ ᱵᱚᱞᱮ ᱡᱚ ᱚᱠᱚᱭ ᱠᱚᱣᱟᱜ ᱫᱚ ᱡᱟᱭᱜᱟ ᱡᱩᱢᱤ ᱨᱮ ᱠᱟᱜᱚᱡᱽ ᱠᱚ ᱟᱫ ᱵᱟᱲᱟᱣ ᱟᱠᱟᱱ ᱛᱟᱠᱚ, ᱚᱱᱟ ᱠᱚᱦᱚᱸᱧ ᱠᱟᱹᱢᱤ ᱜᱚᱲᱚ ᱟᱠᱚᱣᱟ᱾ ᱟᱨ ᱡᱚ ᱟᱛᱳ ᱨᱮ ᱡᱚ ᱠᱟᱹᱢᱤ ᱢᱮᱱᱟᱜ, ᱚᱠᱚᱭ ᱫᱚ ᱪᱮᱫ ᱠᱚᱪᱚ ᱞᱟᱹᱲᱦᱟᱹᱭ ᱡᱷᱟᱜᱽᱲᱟ, ᱚᱱᱟ ᱨᱮ ᱚᱱᱭᱟᱭ ᱨᱮ ᱡᱮᱢᱚᱱ ᱤᱧ ᱫᱚ ᱱᱮᱭᱟᱭ ᱜᱤᱧ ᱫᱮᱞᱟᱣ ᱟᱠᱚ᱾ ᱟᱨ ᱡᱮᱢᱚᱱ ᱡᱟᱦᱟᱱᱟᱜ ᱜᱮ ᱞᱟᱹᱲᱦᱟᱹᱭ ᱡᱷᱟᱜᱽᱲᱟ ᱡᱮᱢᱚᱱ ᱠᱳᱨᱴ ᱠᱟᱪᱟᱦᱟᱨᱤ ᱠᱚ ᱪᱟᱞᱟᱜ ᱠᱟᱱ ᱠᱷᱟᱡ, ᱛᱮᱦᱮᱧ ᱚᱱᱟ ᱨᱮ ᱡᱮᱢᱚᱱ ᱟᱛᱳ ᱟᱨ ᱯᱚᱧᱪᱟᱭᱮᱛ ᱨᱮᱜᱮ ᱡᱮᱢᱚᱱ ᱪᱟᱵᱟᱜ ᱛᱟᱞᱮ᱾ ᱛᱚ ᱟᱢᱟᱜ ᱠᱟᱱᱟ ᱵᱚᱞᱮ ᱡᱟᱦᱟᱱᱟᱜ ᱜᱮ ᱡᱚ ᱟᱵᱚᱣᱟᱜ ᱥᱚᱢᱟᱡᱽ ᱨᱮ ᱡᱚ ᱡᱟᱦᱟᱱᱟᱜ ᱜᱮ ᱡᱷᱟᱜᱽᱲᱟ ᱡᱷᱟᱹᱧ ᱦᱩᱭᱩᱜ ᱠᱟᱱ ᱵᱚᱞᱮ ᱠᱳᱨᱴ ᱠᱟᱪᱟᱦᱟᱨᱤ ᱛᱮ ᱟᱞᱚ ᱪᱟᱞᱟᱜ᱾ ᱟᱞᱚ ᱪᱟᱞᱟᱜ ᱡᱮᱢᱚᱱ᱾ ᱦᱮᱸ, ᱯᱩᱞᱤᱥ ᱛᱷᱟᱱᱟ ᱟᱞᱚ ᱦᱩᱭᱩᱜ᱾ ᱟᱞᱚ ᱦᱩᱭᱩᱜ᱾ ᱵᱚᱞᱮ ᱚᱱᱭᱟᱭ, ᱵᱚᱞᱮ ᱯᱚᱭᱥᱟ ᱟᱞᱚ ᱞᱟᱜᱟᱣ ᱠᱚ᱾ ᱠᱷᱚᱨᱪᱟᱜ ᱛᱟᱞᱮ ᱡᱮᱢᱚᱱ᱾ ᱟᱪᱪᱷᱟ, ᱟᱪᱪᱷᱟ, ᱟᱪᱪᱷᱟ᱾ ᱪᱮᱫᱟᱜ ᱡᱮ ᱮᱱᱟᱱ ᱫᱚ ᱮᱱᱛᱮᱫ ᱠᱳᱨᱴ ᱠᱟᱪᱟᱦᱟᱨᱤ ᱡᱚᱛᱚ ᱞᱮ ᱞᱟᱹᱲᱦᱟᱹᱭ ᱪᱩᱠᱟᱹᱣ ᱮᱱᱟ, ᱟᱨ ᱫᱤᱠᱩ ᱫᱚ ᱡᱚᱛᱚ ᱠᱚ ᱠᱟᱹᱢᱤ ᱪᱩᱠᱟᱹᱣ ᱠᱮᱫᱟ᱾ ᱟᱪᱪᱷᱟ᱾ ᱟᱨ ᱛᱮᱦᱮᱧ ᱚᱱᱟ ᱠᱷᱚᱱ ᱪᱷᱩᱴᱠᱟᱨᱟ ᱧᱟᱢ ᱞᱟᱹᱜᱤᱫ ᱛᱮ ᱱᱚᱣᱟ ᱞᱟᱹᱜᱤᱫ ᱛᱮ ᱤᱧ ᱛᱤᱸᱜᱩ ᱟᱠᱟᱱᱟ᱾ ᱯᱚᱧᱪᱟᱭᱮᱛ ᱥᱚᱢᱤᱛᱤ ᱥᱚᱫᱚᱥᱥᱚ ᱯᱚᱫ ᱨᱮ ᱛᱤᱸᱜᱩ ᱟᱠᱟᱱᱟ ᱢᱩᱱᱱᱤ ᱴᱩᱰᱩ᱾ ᱟᱨ ᱱᱩᱭ ᱢᱩᱱᱱᱤ ᱴᱩᱰᱩ ᱴᱷᱮᱡ ᱥᱮᱫ ᱠᱷᱚᱱ ᱠᱩᱪ ᱟᱯᱮ ᱠᱚ ᱛᱟᱞᱟᱨᱮ ᱠᱩᱪ ᱠᱟᱛᱷᱟᱭ ᱫᱚᱦᱚᱭᱟ ᱡᱮ ᱦᱤᱡᱩᱜ ᱠᱟᱱ ᱫᱤᱱ ᱡᱩᱫᱤ ᱱᱩᱭ ᱟᱯᱮ ᱡᱟᱱᱛᱟ ᱯᱮ ᱡᱤᱛᱟᱹᱣᱮ ᱠᱷᱟᱱ ᱪᱮᱫ ᱪᱮᱫ ᱠᱚᱭ ᱠᱟᱹᱢᱤᱭᱟ ᱢᱮᱱᱛᱮ, ᱚᱠᱟ ᱠᱚᱭ ᱠᱟᱹᱢᱤᱭᱟ᱾ ᱟᱫᱚ ᱫᱮᱞᱟ ᱱᱩᱭ ᱦᱚᱛᱮ ᱛᱮᱵᱚᱱ ᱟᱸᱡᱚᱢᱟ᱾ ᱡᱚᱦᱟᱨ᱾ ᱟᱢᱟᱜ ᱧᱩᱛᱩᱢ ᱛᱟᱢ? ᱤᱧᱟᱹᱜ ᱧᱩᱛᱩᱢ ᱫᱚ ᱢᱩᱱᱤ ᱴᱩᱰᱩ᱾ ᱤᱧ ᱛᱚᱨᱚᱯ ᱥᱮᱫ ᱠᱷᱚᱱ ᱡᱚᱛᱚ ᱠᱚ, ᱟᱯᱮ ᱠᱚ ᱡᱚᱛᱚ ᱠᱚ ᱢᱟᱱ ᱢᱟᱱᱚᱛ ᱡᱚᱦᱟᱨ ᱤᱧ ᱮᱢᱟ ᱯᱮ ᱠᱟᱱᱟ᱾ ᱥᱚᱢᱤᱛᱤ ᱯᱚᱫ ᱨᱮᱢ ᱛᱤᱸᱜᱩ ᱟᱠᱟᱱ ᱪᱮᱫ ᱠᱟᱨᱚᱱ ᱛᱮ? ᱨᱮᱸᱜᱮᱡ ᱦᱚᱲᱟᱜ ᱡᱚ ᱵᱤ ᱥᱚᱨᱠᱟᱨ ᱠᱷᱚᱱ ᱞᱟᱵᱷ ᱦᱤᱡᱩᱜᱼᱟ, ᱚᱱᱟ ᱠᱚ ᱩᱱᱠᱩᱣᱟᱜ ᱤᱧ ᱦᱟᱹᱴᱤᱧ ᱟᱠᱚᱣᱟ ᱥᱮᱧ ᱮᱢᱟᱣ ᱠᱚᱣᱟ, ᱚᱱᱟ ᱠᱚ ᱞᱟᱹᱜᱤᱫ ᱤᱭᱟᱹᱛᱮᱧ ᱛᱤᱸᱜᱩ ᱟᱠᱟᱱᱟ᱾ ᱥᱟᱯᱳᱨᱴ ᱠᱚ ᱮᱢ ᱠᱟᱣᱫᱤᱧᱟ, ᱜᱚᱲᱚ ᱠᱟᱣᱫᱤᱧᱟ ᱠᱚ᱾ ᱟᱫᱚ ᱡᱟᱱᱛᱟ ᱠᱚ ᱛᱟᱞᱟᱨᱮ ᱪᱮᱫ ᱪᱮᱫ ᱠᱚ ᱢᱩᱫᱽᱫᱟ ᱞᱤᱭᱮ ᱛᱮᱢ ᱪᱟᱞᱟᱜ ᱠᱟᱱᱟ? ᱪᱮᱫ ᱪᱮᱫ ᱠᱚᱢ ᱞᱟᱹᱭ ᱟᱠᱚ ᱠᱟᱱᱟ ᱵᱚᱞᱮ ᱡᱮ ᱟᱢ ᱠᱚ ᱡᱤᱛᱟᱹᱣ ᱢᱮᱭᱟ ᱢᱮᱱᱛᱮ? ᱡᱟᱦᱟᱱᱟᱜ? ᱡᱟᱦᱟᱱᱟᱜ ᱫᱚ ᱵᱚᱞᱮ ᱡᱚ ᱵᱷᱤ ᱦᱤᱡᱩᱜ ᱥᱚᱨᱠᱟᱨ ᱠᱷᱚᱡ ᱞᱟᱵᱷ, ᱚᱱᱟ ᱠᱚ ᱡᱚᱛᱚ ᱵᱚᱞᱮ ᱨᱮᱸᱜᱮᱡ ᱦᱚᱲ ᱥᱟᱱᱟᱢᱤᱧ ᱦᱟᱹᱴᱤᱧ ᱟᱠᱚᱣᱟ ᱟᱨᱤᱧ ᱮᱢᱟᱣᱟᱠᱚᱣᱟ ᱚᱱᱟ ᱠᱚ ᱤᱭᱟᱹᱛᱮ᱾ ᱟᱨ ᱡᱩᱫᱤ ᱡᱟᱱᱛᱟ ᱠᱚ ᱡᱤᱛᱟᱹᱣ ᱢᱮᱭᱟ, ᱛᱚ ᱡᱚᱛᱚ ᱠᱷᱚᱡ ᱞᱟᱦᱟᱨᱮ ᱚᱠᱟᱴᱟᱜ ᱮᱢ ᱠᱟᱹᱢᱤᱭᱟ? ᱡᱟᱱᱛᱟ ᱞᱟᱹᱜᱤᱫ? ᱨᱳᱰ ᱟᱨ ᱜᱟᱹᱞᱤ ᱱᱟᱹᱞᱤ ᱟᱨ ᱚᱱᱟ ᱥᱟᱯᱷᱟ ᱫᱟᱜ ᱠᱚ ᱥᱟᱯᱞᱟᱭ ᱞᱟᱹᱜᱤᱫ ᱚᱱᱟ ᱠᱚ ᱮᱢᱟᱣᱟᱠᱚ ᱞᱟᱹᱜᱤᱫ ᱛᱮ᱾ ᱱᱚᱰᱮ ᱫᱚ ᱥᱚᱨᱠᱟᱨ ᱛᱚᱨᱚᱯ ᱠᱷᱚᱱ ᱢᱤᱫᱴᱮᱡ ᱭᱳᱡᱽᱱᱟᱭ ᱮᱢ ᱞᱮᱱᱟ, ᱟᱹᱰᱤ ᱢᱩᱠᱷᱭᱚ ᱭᱳᱡᱽᱱᱟ ᱠᱟᱱᱟ, ᱥᱟᱛ ᱱᱤᱥᱪᱚᱭ ᱭᱳᱡᱽᱱᱟ ᱠᱮ ᱛᱟᱦᱟᱛ ᱭᱟ ᱡᱚᱞ ᱱᱚᱞ ᱭᱳᱡᱽᱱᱟ ᱡᱚ ᱦᱮᱡ ᱟᱠᱟᱱ, ᱚᱱᱟ ᱨᱮᱱᱟᱜ ᱥᱛᱷᱤᱛᱤ ᱪᱮᱫ ᱞᱮᱠᱟ ᱱᱤᱛᱚᱜ ᱢᱮᱱᱟᱜᱼᱟ? ᱚᱱᱟ ᱨᱮᱭᱟᱜ ᱥᱛᱷᱤᱛᱤ ᱫᱚ ᱥᱚᱢᱚᱭ ᱨᱮ, ᱥᱟᱹᱦᱤ ᱥᱚᱢᱚᱭ ᱫᱟᱜ ᱵᱟᱠᱚ ᱮᱢ ᱫᱟ, ᱵᱟᱠᱚ ᱟᱲᱟᱜ ᱫᱟ᱾ ᱚᱱᱟ ᱨᱮᱭᱟᱜ ᱴᱟᱭᱤᱢ ᱴᱮᱵᱩᱞ ᱦᱚᱸ ᱵᱟᱹᱱᱩᱜᱼᱟ᱾ ᱚᱱᱟ ᱠᱚ ᱡᱚᱛᱚ ᱢᱚᱡᱽ ᱛᱮ ᱴᱟᱭᱤᱢ ᱴᱮᱵᱩᱞ ᱫᱚᱦᱚ ᱦᱩᱭᱩᱜᱼᱟ ᱟᱨ ᱥᱚᱢᱚᱭ ᱨᱮ ᱫᱟᱜ ᱟᱲᱟᱜ ᱦᱩᱭᱩᱜᱼᱟ᱾ ᱚᱱᱟ ᱠᱚ ᱡᱚᱛᱚ ᱱᱤᱜᱽᱨᱟᱱᱤᱭᱟᱹᱧ᱾